ᱫᱟ ᱦᱩᱞ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱢᱟᱫᱽᱫᱷᱚᱢᱤᱠ ᱮᱠᱡᱟᱢ ᱪᱟᱹᱞᱩᱜ ᱠᱟᱱᱟ᱾ ᱢᱟᱫᱽᱫᱷᱚᱢᱤᱠ ᱮᱠᱡᱟᱢ ᱨᱮ ᱟᱵᱚ ᱥᱟᱱᱛᱟᱲᱤ ᱢᱤᱰᱤᱭᱟᱢ ᱛᱮᱦᱚᱸ ᱮᱠᱡᱟᱢ ᱠᱚ ᱮᱢᱮᱫ ᱛᱟᱵᱚᱱᱟ ᱥᱮ ᱯᱚᱨᱤᱠᱠᱷᱟ ᱠᱚ ᱮᱢᱮᱫ ᱛᱟᱵᱚᱱᱟ ᱟᱵᱚᱨᱮᱱ ᱵᱟᱹᱵᱩ ᱛᱟᱠᱚ, ᱢᱟᱹᱭ ᱛᱟᱠᱚ᱾ ᱟᱵᱚ ᱵᱚᱱ ᱵᱟᱲᱟᱭᱟ ᱥᱟᱱᱛᱟᱲᱤ ᱢᱤᱰᱤᱭᱟᱢ ᱡᱟᱦᱟᱸ ᱮᱠᱡᱟᱢ ᱠᱚ ᱦᱩᱭᱩᱜ ᱠᱟᱱᱟ, ᱱᱚᱣᱟ ᱨᱮ ᱟᱭᱢᱟ ᱮᱴᱠᱮᱴᱚᱬᱮ ᱢᱮᱱᱟᱜᱼᱟ, ᱟᱭᱢᱟ ᱟᱱᱟᱴ ᱢᱮᱱᱟᱜᱼᱟ, ᱥᱮ ᱚᱞᱚᱜ ᱯᱟᱲᱦᱟᱜ ᱡᱟᱦᱟᱸ ᱦᱩᱭᱩᱜ ᱠᱟᱱᱟ᱾ ᱢᱮᱱᱠᱷᱟᱱ ᱱᱩᱠᱩ ᱜᱚᱢᱠᱮ ᱡᱟᱦᱟᱸᱭ ᱠᱚᱵᱚᱱ ᱧᱮᱞᱮᱫ ᱠᱚᱣᱟ ᱛᱤᱦᱤᱧ, ᱱᱩᱠᱩ ᱫᱚ ᱥᱟᱱᱛᱟᱲᱤ ᱛᱮ ᱥᱮ ᱚᱞᱪᱤᱠᱤ ᱥᱠᱨᱤᱯᱴ ᱛᱮ ᱯᱟᱲᱦᱟᱣ ᱞᱟᱹᱜᱤᱫ ᱟᱹᱰᱤ ᱡᱳᱨ ᱠᱚ ᱪᱷᱩᱴᱟᱹᱣ ᱠᱟᱱᱟ᱾ ᱢᱟᱱᱚᱛᱟᱱ ᱥᱩᱠᱩ ᱢᱩᱨᱢᱩ ᱜᱚᱢᱠᱮ ᱢᱮᱱᱟᱭᱟ, ᱱᱩᱭ ᱫᱚ ᱟᱹᱰᱤ ᱟᱭᱢᱟ ᱦᱚᱲ ᱜᱮᱵᱚᱱ ᱪᱤᱱᱦᱟᱹᱣᱮᱭᱟ᱾ ᱜᱚᱢᱠᱮ ᱡᱚᱦᱟᱨ ᱜᱮ ᱟᱨ ᱥᱟᱹᱜᱩᱱ ᱫᱟᱨᱟᱢ ᱫᱟ ᱦᱩᱞ ᱱᱤᱭᱩᱡᱽ ᱨᱮ᱾ ᱦᱮᱸ, ᱡᱚᱦᱟᱨ, ᱡᱚᱦᱟᱨ, ᱥᱟᱱᱟᱢ ᱠᱚᱜᱮ ᱡᱚᱦᱟᱨ᱾ ᱢᱟᱱᱚᱛᱟᱱ ᱯᱟᱸᱪᱩ ᱜᱳᱯᱟᱞ ᱦᱮᱢᱵᱨᱚᱢ ᱜᱚᱢᱠᱮ ᱢᱮᱱᱟᱭᱟ, ᱱᱩᱭ ᱦᱚᱸ ᱢᱟᱪᱮᱫ ᱥᱮᱢᱞᱮᱫ ᱨᱮᱱ ᱢᱤᱫ ᱟᱹᱰᱤ ᱢᱟᱨᱟᱝ ᱜᱟᱹᱠᱷᱩᱲᱟᱱ ᱦᱚᱲ ᱠᱟᱱᱟᱭ᱾ ᱟᱭᱟᱜ ᱩᱯᱨᱩᱢ ᱦᱚᱸᱭ ᱞᱟᱹᱭ ᱛᱟᱭᱟ ᱟᱨ ᱟᱹᱰᱤ ᱟᱭᱢᱟ ᱦᱚᱲ ᱵᱚᱱ ᱪᱤᱱᱦᱟᱹᱣᱮᱭᱟ᱾ ᱜᱚᱢᱠᱮ, ᱟᱢ ᱦᱚᱸ ᱥᱟᱹᱜᱩᱱ ᱫᱟᱨᱟᱢ ᱟᱨ ᱢᱟᱱᱚᱛ ᱡᱚᱦᱟᱨ, ᱠᱟᱹᱴᱤᱡ ᱩᱯᱨᱩᱢ ᱞᱟᱹᱭ ᱛᱟᱢ᱾ ᱦᱮᱸ, ᱡᱚᱦᱟᱨ᱾ ᱤᱧ ᱫᱚ ᱯᱟᱸᱪᱩ ᱜᱳᱯᱟᱞ ᱦᱮᱢᱵᱨᱚᱢ, ᱯᱚᱪᱷᱤᱢ ᱵᱟᱝᱞᱟ ᱥᱟᱱᱛᱟᱲ ᱢᱟᱪᱮᱫ ᱥᱮᱢᱞᱮᱫ ᱨᱮᱱ ᱯᱨᱮᱥᱤᱰᱮᱱᱴ ᱞᱮᱠᱟᱛᱤᱧ ᱠᱟᱹᱢᱤ ᱠᱟᱱᱟ ᱟᱨ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱯᱚᱱᱚᱛ ᱥᱩᱥᱟᱹᱨᱤᱭᱟᱹ ᱞᱮᱠᱟᱛᱮ ᱦᱚᱸᱧ ᱠᱟᱹᱢᱤ ᱠᱟᱱᱟ᱾ ᱮᱠᱟᱞ᱾ ᱢᱟᱱᱚᱛᱟᱱ ᱥᱚᱛᱨᱩᱜᱷᱚᱱ ᱢᱩᱨᱢᱩ ᱜᱚᱢᱠᱮ ᱜᱮ ᱢᱮᱱᱟᱭᱟ᱾ ᱜᱚᱢᱠᱮ, ᱢᱟᱱᱚᱛ ᱡᱚᱦᱟᱨ ᱟᱨ ᱥᱟᱹᱜᱩᱱ ᱫᱟᱨᱟᱢ ᱫᱟ ᱦᱩᱞ ᱱᱤᱭᱩᱡᱽ ᱨᱮ᱾ ᱡᱚᱦᱟᱨ, ᱡᱚᱦᱟᱨ, ᱡᱚᱦᱟᱨ᱾ ᱟᱨ ᱛᱤᱦᱤᱧ ᱫᱚᱵᱚᱱ ᱜᱟᱯᱟᱞᱢᱟᱨᱟᱣᱟ ᱱᱚᱣᱟ ᱢᱟᱫᱽᱫᱷᱚᱢᱤᱠ ᱵᱤᱱᱤᱰ ᱡᱟᱦᱟᱸ ᱪᱟᱹᱞᱩᱜ ᱠᱟᱱᱟ ᱥᱟᱱᱛᱟᱲᱤ ᱢᱤᱰᱤᱭᱟᱢ ᱛᱮ, ᱱᱚᱣᱟ ᱨᱮ ᱧᱮᱞᱚᱜ ᱠᱟᱱᱟ ᱟᱹᱰᱤ ᱟᱭᱢᱟ ᱡᱟᱭᱜᱟ ᱠᱚᱨᱮᱫ ᱜᱮ ᱞᱟᱦᱟ ᱛᱮᱦᱚᱸ ᱟᱨ ᱱᱤᱛ ᱦᱚᱸ ᱡᱮ ᱱᱚᱣᱟ ᱯᱚᱨᱤᱠᱠᱷᱟ ᱨᱮ ᱡᱟᱦᱟᱸ ᱯᱨᱚᱥᱱᱚ ᱯᱚᱛᱨᱚ ᱠᱚ ᱥᱮ ᱠᱚᱥᱪᱟᱱ ᱠᱚ, ᱱᱚᱣᱟ ᱠᱚ ᱴᱷᱤᱠ ᱴᱷᱟᱠ ᱟᱨᱫᱷᱮᱠ ᱥᱚᱢᱚᱭ ᱢᱟ ᱵᱟᱝ ᱯᱨᱤᱱᱴᱚᱜ ᱠᱟᱱ, ᱚᱠᱟ ᱥᱚᱢᱚᱭ ᱵᱟᱝᱞᱟ ᱛᱮ ᱯᱨᱤᱱᱴᱚᱜ ᱠᱟᱱᱟ, ᱚᱠᱟ ᱥᱚᱢᱚᱭ ᱤᱝᱞᱤᱥ ᱛᱮ ᱯᱨᱤᱱᱴᱚᱜ ᱠᱟᱱᱟ᱾ ᱱᱤᱭᱟᱹ ᱵᱟᱨ ᱨᱮᱱᱟᱜ ᱡᱟᱦᱟᱸ ᱟᱱᱟᱴ ᱧᱮᱞ ᱮᱱᱟ ᱥᱮ ᱮᱴᱠᱮᱴᱚᱬᱮ ᱧᱮᱞ ᱮᱱᱟ, ᱚᱱᱟ ᱫᱚ ᱵᱟᱨᱭᱟ ᱠᱚᱥᱪᱟᱱ ᱜᱮ ᱵᱟᱝ ᱯᱨᱤᱱᱴ ᱠᱟᱱᱟ᱾ ᱥᱩᱠᱩ ᱢᱩᱨᱢᱩ ᱜᱚᱢᱠᱮ, ᱚᱠᱟ ᱞᱮᱠᱟᱢ ᱧᱮᱞ ᱮᱫᱟ ᱱᱚᱣᱟ ᱠᱚ? ᱦᱮᱸ, ᱯᱟᱹᱦᱤᱞ ᱨᱮ ᱞᱟᱹᱭ ᱨᱮᱱᱟᱜ ᱫᱚ ᱱᱚᱣᱟ ᱜᱮ ᱡᱮ ᱢᱟᱲᱟᱝ ᱨᱮ ᱞᱟᱹᱭ ᱦᱩᱭ ᱞᱮᱱᱟ ᱡᱮ ᱠᱩᱠᱞᱤ ᱥᱟᱠᱟᱢ ᱚᱠᱟ ᱥᱮᱨᱢᱟ ᱵᱟᱝᱞᱟ ᱛᱮ ᱩᱪᱷᱟᱹᱱᱚᱜ ᱠᱟᱱᱟ, ᱚᱠᱟ ᱥᱮᱨᱢᱟ, ᱱᱤᱭᱟᱹ ᱥᱮᱨᱢᱟ ᱫᱚ ᱡᱟᱦᱟᱸ ᱠᱩᱠᱞᱤ ᱛᱟᱦᱮᱸ ᱞᱮᱠ ᱠᱟᱱᱟ ᱚᱱᱟ ᱵᱟᱹᱱᱩᱜᱼᱟ᱾ ᱢᱮᱱᱠᱷᱟᱱ ᱟᱹᱰᱤ ᱫᱩᱠ ᱨᱮᱱᱟᱜ ᱵᱮᱯᱟᱨ ᱠᱟᱱᱟ ᱡᱮ ᱱᱚᱣᱟ ᱡᱟᱦᱟᱸ ᱜᱷᱚᱴᱚᱱ ᱦᱩᱭᱱᱟ, ᱱᱚᱣᱟ ᱫᱚ ᱦᱟᱸᱜ ᱥᱳᱥᱟᱞ ᱥᱟᱭᱤᱴ ᱫᱟᱨᱟᱭ ᱛᱮᱜᱮ ᱵᱟᱰᱟᱭ ᱧᱟᱢ ᱮᱱᱟ᱾ ᱪᱮᱫᱟᱜ ᱥᱮ ᱢᱤᱫᱴᱮᱡ ᱜᱚᱢᱠᱮ ᱪᱟᱸᱫᱽᱨᱟ ᱦᱟᱭ ᱥᱠᱩᱞ ᱨᱤᱱᱤᱡ ᱜᱚᱢᱠᱮ ᱥᱳᱥᱟᱞ ᱥᱟᱭᱤᱴ ᱨᱮ ᱮᱢ ᱞᱮᱫᱟᱭ ᱮᱵᱚᱝ ᱚᱱᱟ ᱢᱮᱱᱥᱚᱱ ᱠᱩᱞ ᱞᱮᱫᱟᱭ ᱡᱮ ᱱᱚᱣᱟ ᱵᱟᱨᱭᱟ ᱠᱩᱠᱞᱤ ᱥᱟᱠᱟᱢ ᱱᱚᱣᱟ ᱨᱮ ᱵᱟᱝ᱾ ᱱᱚᱣᱟ ᱦᱚᱸ ᱠᱟᱱᱟ ᱡᱮ ᱟᱹᱰᱤ ᱜᱚᱴᱟᱝ ᱜᱨᱩᱯ ᱦᱚᱸ ᱢᱮᱱᱟᱜᱼᱟ, ᱢᱤᱰᱤᱭᱟᱢ ᱨᱮᱱ ᱢᱟᱪᱮᱫ ᱠᱚᱦᱚᱸ ᱢᱮᱱᱟᱜ ᱠᱚ ᱛᱟᱵᱚᱱᱟ ᱮᱵᱚᱝ ᱚᱱᱟᱱᱱᱚ ᱮᱠᱴᱤᱵᱷᱤᱴᱤ ᱜᱚᱢᱠᱮ ᱠᱚᱦᱚᱸ ᱢᱮᱱᱟᱜ ᱠᱚᱣᱟ᱾ ᱢᱮᱱᱠᱷᱟᱱ ᱱᱚᱣᱟ ᱪᱮᱛᱟᱱ ᱨᱮ ᱠᱩᱠᱞᱤ ᱥᱟᱠᱟᱢ ᱦᱚᱸ ᱯᱳᱥᱴ ᱦᱤᱡᱩᱜ ᱠᱟᱱ ᱜᱮᱭᱟ᱾ ᱢᱮᱱᱠᱷᱟᱱ ᱟᱹᱰᱤ ᱟᱨᱚ ᱜᱚᱢᱠᱮ ᱠᱚ ᱛᱟᱦᱮᱸ ᱠᱟᱱ ᱜᱮᱭᱟ ᱠᱚ, ᱦᱳᱭᱛᱳ ᱚᱱᱠᱟ ᱵᱟᱝ ᱠᱚ ᱧᱮᱞ ᱞᱮᱫᱟ ᱡᱮ ᱱᱚᱣᱟ ᱵᱟᱹᱱᱩᱜᱼᱟ ᱢᱮᱱᱛᱮ, ᱱᱚᱣᱟ ᱠᱩᱠᱞᱤ ᱥᱟᱠᱟᱢ ᱱᱚᱣᱟ ᱨᱮ ᱵᱟᱝ ᱦᱮᱡ ᱟᱠᱟᱱᱟ᱾ ᱦᱳᱭᱛᱳ ᱩᱱᱠᱩ ᱱᱟᱯᱟᱭ ᱥᱟᱺᱦᱤᱡ ᱚᱱᱟ ᱵᱟᱠᱚ ᱧᱮᱞ ᱞᱮᱫᱟ ᱥᱮ ᱵᱟᱝᱠᱚ ᱛᱩᱱᱠᱷᱤ ᱛᱚᱞᱟᱥ ᱦᱟᱛᱟᱣ ᱞᱮᱫᱟ᱾ ᱢᱮᱱᱠᱷᱟᱱ ᱫᱩᱠ ᱨᱮᱱᱟᱜ ᱵᱮᱯᱟᱨ ᱫᱚ ᱱᱚᱣᱟ ᱜᱮ, ᱱᱤᱛ ᱫᱷᱟᱹᱵᱤᱡ ᱡᱟᱦᱟᱸ ᱛᱤᱱᱟᱹᱜ ᱜᱮ ᱥᱟᱱᱛᱟᱲᱤ ᱯᱟᱹᱨᱥᱤ ᱞᱟᱦᱟᱱᱛᱤ ᱞᱟᱹᱜᱤᱫ ᱥᱮ ᱪᱤᱠᱤ ᱞᱟᱦᱟᱱᱛᱤ ᱞᱟᱹᱜᱤᱫ ᱵᱚ ᱠᱟᱹᱢᱤ ᱠᱟᱱᱟ, ᱢᱤᱫ ᱵᱟᱨᱭᱟ ᱠᱩᱢᱩᱴ ᱪᱷᱟᱲᱟ ᱵᱟᱹᱠᱤ ᱠᱩᱢᱩᱴ ᱠᱚᱣᱟᱜ ᱵᱷᱩᱢᱤᱠᱟ ᱫᱚ ᱧᱮᱞᱚᱜ ᱠᱟᱱ ᱛᱟᱵᱚᱱᱟ ᱯᱟᱹᱨᱥᱤ ᱢᱟᱦᱟ ᱯᱟᱞᱟᱣ, ᱜᱩᱨᱩ ᱜᱚᱢᱠᱮ ᱡᱟᱱᱟᱢ ᱢᱟᱦᱟ, ᱟᱨᱚ ᱱᱟᱱᱟ ᱦᱩᱱᱟᱹᱨ ᱵᱤᱨ ᱵᱟᱱᱴᱟ ᱠᱚᱣᱟᱜ ᱡᱟᱱᱟᱢ ᱢᱟᱦᱟ ᱮᱵᱚᱝ ᱱᱟᱱᱟ ᱦᱩᱱᱟᱹᱨ ᱠᱟᱹᱢᱤ ᱠᱚᱨᱮ ᱜᱮ ᱥᱟᱯᱲᱟᱣ ᱟᱨ ᱚᱱᱩᱥᱴᱷᱟᱱ ᱜᱮ ᱧᱮᱞᱚᱜ ᱠᱟᱱᱟ᱾ ᱢᱮᱱᱠᱷᱟᱱ ᱞᱟᱹᱭ ᱫᱚ ᱞᱟᱹᱭ ᱛᱟᱵᱚᱱ ᱜᱮᱭᱟ ᱠᱚ ᱢᱤᱥᱚᱱ ᱚᱞᱪᱤᱠᱤ, ᱢᱮᱱᱞᱮᱠᱷᱟᱱ ᱱᱤᱛ ᱫᱷᱟᱹᱵᱤᱡ ᱡᱟᱦᱟᱸ ᱛᱤᱱᱟᱹᱜ ᱧᱮᱞ ᱮᱱᱟ ᱡᱮ ᱯᱟᱹᱨᱥᱤ ᱟᱨ ᱪᱤᱠᱤ ᱪᱮᱛᱟᱱ ᱨᱮᱫᱚ ᱫᱩᱞᱟᱹᱲ ᱵᱟᱝ ᱧᱮᱞᱚᱜ ᱠᱟᱱᱟ᱾ ᱡᱩᱫᱤ ᱚᱱᱟ ᱦᱩᱭ ᱠᱚᱜᱼᱟ, ᱢᱤᱫ ᱥᱮᱨᱢᱟ ᱠᱷᱟᱱ ᱢᱤᱫ ᱥᱮᱨᱢᱟ, ᱵᱟᱨ ᱥᱮᱨᱢᱟ ᱱᱚᱝᱠᱟ ᱦᱩᱭ ᱛᱮᱜᱮ ᱪᱟᱞᱟᱜ ᱠᱟᱱᱟ, ᱢᱤᱰᱤᱭᱟᱢ ᱨᱮ ᱡᱟᱦᱟᱸᱭ ᱯᱟᱲᱦᱟᱜ ᱠᱟᱱᱟ ᱠᱚ ᱩᱱᱠᱩ ᱜᱤᱫᱽᱨᱟᱹ ᱠᱚᱣᱟᱜ ᱯᱷᱤᱭᱩᱪᱟᱨ ᱪᱮᱛᱟᱱ ᱨᱮ ᱱᱩᱱᱟᱹᱜ ᱤᱯᱷᱮᱠᱴ ᱯᱟᱲᱟᱜ ᱠᱟᱱᱟ᱾ ᱠᱤᱪᱷᱩ ᱜᱤᱫᱽᱨᱟᱹ ᱛᱚ ᱜᱟᱭᱮᱵ ᱮᱱ ᱛᱟᱵᱚᱱᱟ ᱠᱚ᱾ ᱡᱩᱫᱤ ᱦᱤᱥᱟᱹᱵ ᱧᱮᱞ ᱟᱵᱚᱱ 2018 ᱨᱮᱱᱟᱜ ᱡᱟᱦᱟᱸ ᱛᱤᱱᱟᱹᱜ ᱢᱮᱡᱚᱨᱤᱴᱤ ᱨᱮ ᱜᱤᱫᱽᱨᱟᱹ ᱠᱚ ᱮᱢ ᱮᱫᱟ, ᱜᱚᱢᱠᱮ ᱛᱟᱹᱠᱤᱱ ᱫᱚ ᱵᱷᱟᱜᱤ ᱵᱟᱲᱟᱭ ᱠᱤᱱ ᱦᱟᱸᱜ, ᱟᱯᱰᱮᱴ ᱡᱮᱦᱮᱛᱩ ᱩᱱᱠᱤᱱ ᱴᱷᱮᱱ ᱢᱮᱱᱟᱜᱼᱟ᱾ ᱢᱮᱱᱠᱷᱟᱱ ᱢᱤᱫᱴᱮᱡ ᱨᱤᱯᱳᱨᱴ ᱮᱢ ᱦᱩᱭ ᱞᱮᱱ ᱜᱮᱭᱟ, ᱚᱱᱟ ᱫᱚ ᱠᱳᱞᱠᱟᱛᱟ ᱱᱤᱭᱩᱡᱽ ᱨᱮ ᱦᱟᱸᱜ, ᱡᱮ ᱡᱟᱦᱟᱸ ᱛᱤᱱᱟᱹᱜ ᱢᱤᱰᱤᱭᱟᱢ ᱨᱮ 2018 ᱨᱮ ᱮᱢ ᱞᱮᱫ ᱛᱟᱵᱚᱱᱟ ᱠᱚ, ᱩᱱᱠᱩ ᱜᱤᱫᱽᱨᱟᱹ HS ᱨᱮ ᱵᱟᱝ ᱠᱚ ᱛᱤᱭᱟᱹᱜ ᱞᱮᱫ ᱛᱟᱵᱚᱱᱟ᱾ ᱛᱚ ᱩᱱᱠᱩ ᱛᱟᱞᱟᱨᱮ ᱡᱟᱦᱟᱸᱭ ᱜᱤᱫᱽᱨᱟᱹ, ᱩᱱᱠᱩ ᱚᱠᱟ ᱥᱮᱫ ᱜᱟᱭᱮᱵ ᱮᱱᱟ ᱠᱚ? ᱛᱚ ᱱᱚᱣᱟ ᱨᱮᱱᱟᱜ ᱨᱤᱡᱮᱱ ᱩᱱ ᱚᱠᱛᱚ ᱠᱷᱚᱱ ᱱᱤᱛ ᱫᱷᱟᱹᱵᱤᱡ ᱵᱟᱝ ᱯᱟᱱᱛᱮ ᱨᱮᱱᱟᱜ ᱪᱮᱫ ᱠᱟᱱᱟ ᱚᱡᱮ, ᱚᱱᱟ ᱫᱚ ᱵᱟᱲᱟᱭ ᱵᱟᱹᱱᱩᱜᱼᱟ᱾ ᱢᱮᱱᱠᱷᱟᱱ ᱵᱟᱨᱮ ᱵᱟᱨᱮ ᱡᱮ ᱢᱤᱫᱴᱮᱡ ᱢᱤᱰᱤᱭᱟᱢ ᱪᱮᱛᱟᱱ ᱨᱮ ᱱᱚᱝᱠᱟ ᱦᱚᱥᱛᱚᱠᱷᱮᱯ, ᱱᱚᱣᱟ ᱨᱮᱱ ᱫᱟᱭ ᱫᱟᱭᱤᱛᱛᱚ ᱫᱚ ᱚᱠᱚᱭ ᱠᱟᱱᱟᱭ? ᱥᱟᱱᱟᱢ ᱜᱮ ᱠᱩᱠᱞᱤ ᱨᱟᱠᱟᱵ ᱛᱟᱵᱚᱱᱟ ᱠᱚ ᱥᱮ ᱯᱳᱥᱴ ᱫᱟᱠᱚ᱾ ᱟᱨ ᱟᱹᱰᱤ ᱜᱚᱴᱟᱝ ᱢᱚᱧᱪᱚ ᱠᱚᱨᱮ ᱦᱚᱸ ᱧᱮᱞᱚᱜ ᱛᱟᱵᱚᱱᱟ ᱡᱮ ᱱᱚᱣᱟ ᱞᱟᱹᱜᱤᱫ ᱟᱹᱰᱤ ᱜᱚᱴᱟᱝ ᱠᱟᱹᱢᱤ ᱦᱩᱭᱩᱜ ᱠᱟᱱᱟ, ᱱᱩᱭ ᱠᱟᱹᱢᱤ ᱠᱟᱱᱟᱭ, ᱦᱟᱹᱱᱤ ᱠᱟᱹᱢᱤ ᱠᱟᱱᱟᱭ, ᱟᱹᱰᱤ ᱜᱚᱴᱟᱝ ᱧᱮᱞᱚᱜ ᱠᱟᱱᱟ᱾ ᱮᱵᱚᱝ ᱥᱳᱥᱟᱞ ᱥᱟᱭᱤᱴ ᱨᱮᱦᱚᱸ ᱞᱟᱹᱭ ᱵᱟᱲᱟᱭᱮᱫ ᱛᱟᱵᱚᱱᱟ ᱠᱚ, ᱥᱟᱱᱟᱢ ᱦᱚᱲ ᱜᱮᱵᱚ ᱵᱟᱲᱟᱭ ᱜᱮᱭᱟ ᱠᱚᱢ ᱵᱮᱥᱤ᱾ ᱟᱨᱦᱚᱸ ᱛᱤᱦᱤᱧ ᱦᱚᱸ ᱧᱮᱞ ᱦᱩᱭᱱᱟ ᱯᱳᱥᱴ, ᱛᱚ ᱮᱴᱟᱜ ᱦᱚᱲ ᱫᱳᱥ ᱮᱢᱮᱫ ᱛᱟᱵᱚᱱᱟ ᱠᱚ ᱡᱮ ᱱᱩᱠᱩ ᱱᱩᱠᱩ ᱱᱚᱝᱠᱟ ᱢᱮᱱᱟᱜ ᱠᱚᱣᱟ᱾ ᱢᱮᱱ ᱞᱮᱠᱷᱟᱱ ᱚᱠᱚᱭ ᱢᱟᱱᱮ ᱫᱳᱥᱤ ᱠᱟᱱᱟᱭ? ᱟᱵᱚ ᱱᱤᱛ ᱯᱚᱨᱡᱚᱱᱛᱚ ᱥᱚᱞᱦᱮ ᱜᱚᱴᱟᱭᱟᱵᱚᱱ ᱚᱱᱠᱟ ᱠᱟᱹᱢᱤ ᱦᱚᱨᱟ ᱵᱟᱝ ᱧᱮᱞ ᱞᱮᱱᱟ᱾ 100 ᱥᱮᱨᱢᱟ ᱯᱩᱨᱟᱹᱣ ᱨᱮᱱᱟᱜ ᱪᱤᱠᱤ ᱨᱮᱱᱟᱜ ᱡᱮ ᱢᱤᱫᱴᱮᱱ ᱥᱚᱞᱦᱮᱭᱟᱵᱚᱱ, ᱜᱤᱫᱽᱨᱟᱹ ᱠᱚᱣᱟᱜ ᱡᱟᱦᱟᱸ ᱯᱷᱤᱭᱩᱪᱟᱨ ᱠᱟᱱ ᱛᱟᱠᱚᱣᱟ ᱚᱱᱟ ᱟᱹᱰᱤ ᱢᱟᱨᱥᱟᱞ ᱰᱟᱦᱟᱨ ᱨᱮᱵᱚᱱ ᱤᱫᱤᱭᱟ, ᱚᱱᱠᱟ ᱱᱤᱛ ᱯᱚᱨᱡᱚᱱᱛᱚ ᱥᱴᱮᱯ ᱥᱮ ᱠᱟᱹᱢᱤ ᱦᱚᱨᱟ ᱵᱟᱝ ᱧᱮᱞᱚᱜ ᱠᱟᱱ ᱛᱟᱵᱚᱱᱟ ᱟᱵᱚ ᱯᱟᱦᱴᱟ ᱠᱷᱚᱱ᱾ ᱱᱚᱣᱟ ᱜᱤᱫᱽᱨᱟᱹ ᱠᱚᱣᱟᱜ ᱡᱟᱦᱟᱸ ᱢᱟᱱᱮ ᱮᱴᱠᱮᱴᱚᱬᱮ, ᱚᱱᱟ ᱫᱚ ᱡᱮᱞᱟ ᱥᱩᱢᱩᱝ ᱜᱮ ᱧᱮᱞᱚᱜ ᱠᱟᱱᱟ, ᱡᱮ ᱨᱟᱡᱽᱡᱚ ᱵᱮᱯᱤ ᱥᱮ ᱥᱴᱮᱴ ᱞᱮᱵᱮᱞ ᱨᱮ ᱢᱤᱫᱴᱮᱱ ᱠᱟᱹᱢᱤ ᱦᱚᱨᱟ ᱵᱚᱱ ᱥᱟᱵᱟ, ᱚᱱᱠᱟ ᱱᱤᱛ ᱫᱷᱟᱹᱵᱤᱡ ᱥᱮ ᱱᱤᱭᱟᱹ ᱥᱮᱨᱢᱟ ᱯᱚᱨᱡᱚᱱᱛᱚ ᱦᱚᱸ ᱵᱟᱝ ᱧᱮᱞ ᱧᱟᱢ ᱞᱮᱱᱟ ᱚᱠᱟ ᱴᱚᱴᱷᱟ ᱨᱮᱦᱚᱸ᱾ ᱡᱮᱞᱟ ᱵᱷᱤᱛᱛᱤᱠ ᱜᱮ ᱠᱟᱹᱢᱤ ᱦᱚᱨᱟ ᱮᱵᱚᱝ ᱡᱮᱞᱟ ᱵᱷᱤᱛᱛᱤᱠ ᱜᱮ ᱩᱱᱱᱚᱭᱚᱱ ᱧᱮᱞᱚᱜ ᱠᱟᱱ ᱛᱟᱵᱚᱱᱟ᱾ ᱡᱟᱦᱟᱸ ᱡᱮᱞᱟ ᱨᱮ ᱯᱨᱚᱵᱷᱟᱵᱽ ᱥᱚᱝᱜᱚᱴᱷᱚᱱᱟᱜ ᱢᱮᱱᱟᱜᱼᱟ, ᱚᱱᱟ ᱡᱮᱞᱟ ᱨᱮᱱ ᱞᱟᱦᱟᱱᱛᱤᱜ ᱠᱟᱱᱟ ᱠᱚ᱾ ᱫᱟᱹᱭᱠᱟᱹ ᱥᱟᱞᱟᱜ ᱡᱩᱫᱤ ᱯᱩᱨᱩᱞᱤᱭᱟᱹ ᱰᱤᱥᱴᱨᱤᱠᱴ᱾ ᱜᱚᱝᱠᱮ, ᱦᱟᱸᱜ ᱱᱚᱣᱟ ᱤᱫᱤ ᱠᱟᱛᱮ ᱟᱨᱦᱚᱸ ᱦᱟᱸᱜ ᱵᱚᱱ ᱥᱟᱢᱮᱞᱟᱭ ᱥᱟᱺᱦᱤᱡ ᱵᱚᱱ ᱜᱟᱯᱟᱞᱢᱟᱨᱟᱣᱟ᱾ ᱱᱤᱛ ᱡᱟᱦᱟᱸ ᱮᱴᱠᱮᱴᱚᱬᱮ ᱦᱩᱭ ᱠᱟᱱᱟ, ᱱᱤᱛᱟᱜ ᱵᱚᱱ ᱜᱟᱯᱟᱞᱢᱟᱨᱟᱣ ᱞᱮᱜᱮ ᱟᱨ ᱱᱩᱠᱤᱱ ᱜᱚᱝᱠᱮ ᱴᱷᱮᱱ ᱠᱷᱚᱱᱟᱜ ᱯᱷᱤᱰᱵᱮᱠ ᱦᱟᱛᱟᱣ ᱦᱩᱭ ᱞᱮᱱ ᱜᱮ᱾ ᱵᱩᱜᱤ ᱵᱟᱹᱲᱤᱡ ᱥᱟᱱᱟᱢ ᱨᱚᱠᱚᱢ ᱜᱮ ᱦᱟᱸᱜ ᱵᱚᱱ ᱥᱚᱜ ᱥᱮᱴᱮᱡᱟ᱾ ᱯᱟᱪᱩ ᱜᱳᱯᱟᱞ ᱜᱚᱝᱠᱮ, ᱱᱚᱜᱼᱚᱭ ᱡᱮ ᱠᱚᱥᱪᱟᱱ ᱯᱮᱯᱟᱨ ᱴᱷᱤᱠ ᱴᱷᱟᱠ ᱵᱟᱝ ᱯᱨᱤᱱᱴ ᱞᱮᱱᱟ, ᱟᱫᱚ ᱱᱩᱠᱩ ᱡᱟᱦᱟᱸᱭ ᱠᱚᱠᱚ ᱯᱨᱤᱱᱴ, ᱟᱵᱚᱨᱮᱱ ᱫᱟᱭᱤᱛᱛᱚ ᱨᱮ ᱢᱮᱱᱟᱜ ᱠᱚᱣᱟ, ᱥᱟᱱᱛᱟᱲᱤ ᱢᱤᱰᱤᱭᱟᱢ ᱠᱚ ᱧᱮᱞᱮᱫ ᱛᱟᱵᱚᱱᱟ, ᱱᱩᱠᱩ ᱠᱤ ᱱᱚᱣᱟ ᱠᱚ ᱴᱷᱤᱠ ᱴᱷᱟᱠ ᱵᱟᱝ ᱠᱚ ᱧᱮᱞ ᱮᱫᱟ? ᱪᱮᱫ ᱠᱚᱠᱚ ᱪᱮᱠᱟᱭᱮᱫᱟ? ᱫᱟᱭᱤᱛᱛᱚ ᱨᱮᱛᱚ ᱢᱮᱱᱟᱜ ᱠᱚᱣᱟ ᱟᱵᱚᱨᱮᱱ ᱦᱚᱸ, ᱥᱟᱱᱛᱟᱲ ᱠᱚᱦᱚᱸ, ᱡᱟᱦᱟᱸᱭ ᱠᱚᱫᱚ ᱠᱚ ᱪᱤᱠᱤ ᱠᱚ ᱵᱩᱡᱟ, ᱪᱤᱠᱤᱛᱮ ᱯᱨᱤᱱᱴᱚᱜ ᱠᱟᱱᱟ᱾ ᱪᱮᱫ ᱮᱢ ᱢᱮᱱᱟ, ᱱᱚᱜᱼᱚ ᱱᱚᱣᱟ ᱢᱤᱥᱴᱮᱠ ᱚᱠᱟ ᱞᱮᱠᱟᱢ ᱧᱮᱞᱮᱜᱼᱟ? ᱯᱳᱭᱞᱳ ᱨᱮᱜᱮ ᱢᱤᱫᱴᱮᱱ ᱠᱟᱛᱷᱟ ᱟᱵᱚ ᱥᱤᱠᱟᱹᱨ ᱜᱮ ᱦᱩᱭᱩᱜ ᱛᱟᱵᱚᱱᱟ, ᱡᱟᱦᱟᱸ ᱜᱚᱢᱠᱮ ᱢᱮᱱᱮᱫ ᱛᱟᱦᱮᱸᱫ, ᱛᱮᱦᱮᱧ ᱥᱟᱱᱛᱟᱲᱤ ᱢᱤᱰᱤᱭᱟᱢ ᱛᱮ ᱚᱞᱚᱜ ᱯᱟᱲᱦᱟᱣ ᱪᱟᱞᱟᱜ ᱠᱟᱱᱟ᱾ ᱱᱚᱜᱼᱚᱭ ᱡᱮ ᱚᱞᱚᱜ ᱯᱟᱲᱦᱟᱣ ᱪᱟᱞᱟᱜ ᱠᱟᱱᱟ, ᱱᱚᱜᱼᱚ ᱱᱟᱴᱟᱜ ᱫᱚ ᱟᱵᱚ, ᱥᱟᱹᱨᱤ ᱠᱟᱛᱷᱟ ᱫᱚ ᱱᱚᱣᱟ ᱠᱟᱱᱟ, ᱟᱵᱚ ᱥᱤᱧᱡᱟᱹᱨᱤ ᱛᱟᱞᱟᱛᱮ ᱪᱟᱞᱟᱜ ᱠᱟᱱ ᱛᱟᱵᱚᱱᱟ᱾ ᱢᱟᱱᱮ ᱡᱳᱨ ᱠᱟᱛᱮ ᱜᱚᱵᱷᱢᱮᱱᱴ ᱵᱚᱱ ᱪᱟᱞᱟᱣ ᱦᱚᱪᱚᱭᱮ ᱠᱟᱱᱟ᱾ ᱱᱚᱜᱼᱚ ᱱᱚᱣᱟ ᱢᱤᱫᱴᱮᱱ ᱡᱟᱭᱜᱟ ᱠᱟᱱᱟ᱾ ᱛᱚ ᱱᱚᱣᱟ ᱨᱮ ᱟᱵᱚ ᱟᱭᱢᱟ ᱜᱟᱶᱛᱟ ᱢᱟᱫᱽᱫᱷᱚᱢ ᱛᱮ ᱫᱟᱹᱵᱤ ᱛᱟᱞᱟᱛᱮ ᱡᱟᱦᱟᱸ ᱥᱟᱱᱛᱟᱲᱤ ᱢᱤᱰᱤᱭᱟᱢ ᱵᱚᱱ ᱪᱟᱹᱞᱩ ᱠᱮᱜᱼᱟ, ᱥᱟᱱᱛᱟᱲᱤ ᱢᱤᱰᱤᱭᱟᱢ ᱪᱟᱹᱞᱩ ᱯᱚᱨᱮ ᱥᱟᱱᱛᱟᱲᱤ ᱢᱤᱰᱤᱭᱟᱢ ᱨᱮᱱᱟᱜ ᱡᱟᱦᱟᱸ ᱡᱟᱦᱟᱸ ᱞᱟᱹᱠᱛᱤᱭᱟᱱ ᱠᱟᱹᱢᱤ ᱠᱚ ᱠᱟᱱᱟ, ᱜᱚᱵᱷᱢᱮᱱᱴ ᱥᱟᱞᱟᱜ ᱫᱩᱲᱩᱵ ᱛᱤᱸᱜᱩ ᱠᱟᱛᱮ, ᱜᱚᱵᱷᱢᱮᱱᱴ ᱫᱟᱹᱵᱤ ᱮᱢ ᱠᱟᱛᱮ, ᱟᱵᱚ ᱡᱟᱦᱟᱸ ᱡᱤᱱᱤᱥ ᱠᱚ, ᱵᱤᱥᱮᱥ ᱠᱟᱭᱛᱮ ᱮᱰᱩᱠᱮᱥᱚᱱ ᱨᱮᱱᱟᱜ ᱞᱟᱦᱟᱱᱛᱤ ᱤᱫᱤ ᱠᱟᱛᱮ ᱡᱟᱦᱟᱸ ᱡᱟᱦᱟᱸ ᱥᱟᱛᱟᱢ ᱠᱚ ᱥᱟᱵ ᱫᱚᱦᱚ ᱫᱚᱨᱠᱟᱨ ᱛᱟᱦᱮᱸ ᱠᱟᱱᱟ, ᱚᱠᱟ ᱴᱷᱮᱱ ᱪᱚ ᱜᱟᱶᱛᱟ ᱠᱚ ᱟᱵᱚ ᱠᱟᱹᱢᱤ ᱵᱟᱵᱚᱱ ᱥᱟᱹᱛ ᱫᱟᱲᱮᱭᱟᱜ ᱠᱟᱱᱟ᱾ ᱛᱚ ᱚᱱᱟ ᱞᱮᱠᱟᱛᱮ ᱧᱮᱞᱚᱜᱚᱜ ᱠᱟᱱᱟ, ᱱᱚᱜᱼᱚᱭ ᱡᱮ ᱢᱟᱫᱽᱫᱷᱚᱢᱤᱠ, ᱟᱵᱚᱣᱟᱜ ᱢᱟ ᱥᱮᱯᱟᱨᱮᱴ ᱠᱳᱱᱳ ᱮᱰᱩᱠᱮᱥᱚᱱ ᱵᱳᱨᱰ ᱵᱟᱹᱱᱩᱜᱼᱟ᱾ ᱢᱚᱫᱽᱫᱷᱚ ᱥᱤᱠᱠᱷᱟ ᱯᱚᱨᱥᱚᱫ, ᱚᱱᱟ ᱛᱟᱞᱟ ᱛᱮᱜᱮ ᱟᱵᱚ ᱢᱟᱫᱽᱫᱷᱚᱢᱤᱠ ᱯᱚᱨᱤᱠᱠᱷᱟ ᱮᱢ ᱦᱩᱭᱩᱜ ᱠᱟᱱᱟ ᱥᱟᱱᱛᱟᱲᱤ ᱢᱤᱰᱤᱭᱟᱢ ᱛᱮ, ᱟᱵᱚᱨᱮᱱ ᱯᱟᱹᱴᱷᱩᱣᱟᱹ ᱠᱚᱠᱚ ᱮᱢ ᱮᱫᱟ᱾ ᱛᱚ ᱱᱚᱰᱮ ᱥᱟᱱᱛᱟᱲᱤ ᱢᱤᱰᱤᱭᱟᱢ ᱞᱟᱹᱜᱤᱫ ᱥᱮᱯᱟᱨᱮᱴ ᱵᱷᱟᱵ ᱛᱮᱦᱚᱸ ᱢᱤᱫᱴᱮᱱ, ᱢᱟᱱᱮ, ᱥᱮᱞ ᱦᱚᱸ ᱵᱟᱹᱱᱩᱜᱼᱟ᱾ ᱧᱮᱞᱟᱭ ᱱᱩᱠᱩᱣᱟᱜ ᱮᱰᱩᱠᱮᱥᱚᱱ ᱵᱟᱠᱷᱨᱟ ᱛᱮ ᱱᱚᱜᱼᱚᱭ ᱡᱮ ᱵᱤᱥᱮᱥ ᱠᱟᱭᱛᱮ ᱱᱚᱜᱼᱚᱭ ᱡᱮ ᱯᱚᱨᱤᱠᱠᱷᱟ ᱨᱮᱱᱟᱜ ᱵᱤᱥᱨᱤᱝᱠᱷᱚᱞ ᱯᱚᱨᱤᱥᱛᱷᱤᱛᱤ ᱱᱚᱰᱮ ᱛᱮᱭᱟᱨ ᱮᱱᱟ, ᱡᱟᱦᱟᱸᱴᱟᱜ ᱫᱚ ᱱᱚᱣᱟ ᱞᱟᱦᱟ ᱨᱮᱦᱚᱸ ᱛᱮᱭᱟᱨ ᱟᱠᱟᱱᱟ᱾ ᱢᱮᱱᱠᱷᱟᱱ ᱱᱤᱭᱟᱹ ᱫᱷᱟᱣ ᱡᱟᱦᱟᱸ ᱥᱚᱢᱚᱥᱥᱟᱴᱟ ᱦᱩᱭᱱᱟ, ᱠᱚᱥᱪᱮᱱ ᱡᱟᱦᱟᱸ ᱯᱨᱤᱱᱴ ᱵᱟᱝ ᱯᱨᱤᱱᱴ ᱞᱮᱱᱟ, ᱱᱚᱣᱟ ᱨᱮᱱᱟᱜ ᱫᱟᱭ ᱫᱚ ᱯᱩᱨᱟᱹᱴᱟᱜ ᱜᱮ ᱢᱚᱫᱽᱫᱷᱚ ᱥᱤᱠᱠᱷᱟ ᱯᱚᱨᱥᱚᱫ ᱜᱮ ᱦᱟᱛᱟᱣ ᱦᱩᱭᱩᱜ ᱛᱟᱭᱟ᱾ ᱟᱞᱮ ᱯᱚᱪᱷᱤᱢ ᱵᱟᱝᱞᱟ ᱥᱟᱱᱛᱟᱲ ᱢᱟᱪᱮᱫ ᱥᱮᱢᱞᱮᱫ ᱯᱟᱦᱴᱟ ᱠᱷᱚᱱ ᱡᱚᱠᱷᱚᱱ ᱜᱮ ᱱᱚᱣᱟ ᱨᱮᱱᱟᱜ ᱢᱤᱫᱴᱮᱱ ᱠᱷᱚᱵᱚᱨ ᱧᱟᱢ ᱮᱱᱟ ᱥᱳᱥᱟᱞ ᱢᱤᱰᱤᱭᱟ ᱛᱟᱞᱟᱛᱮ, ᱵᱟ ᱡᱟᱦᱟᱸᱭ ᱜᱚᱢᱠᱮ ᱢᱮᱱᱮᱫ ᱛᱟᱦᱮᱸᱫ ᱢᱟᱪᱮᱫ ᱡᱟᱦᱟᱸᱭ ᱴᱷᱮᱱ ᱧᱟᱢ ᱮᱱᱟ, ᱥᱚᱸᱜᱮ ᱥᱚᱸᱜᱮ ᱡᱟᱦᱟᱸᱭ ᱯᱚᱨᱤᱠᱠᱷᱟ ᱱᱤᱭᱟᱢᱚᱠ ᱥᱚᱝᱥᱛᱷᱟ ᱢᱮᱱᱟᱭᱟ, ᱩᱱᱤ ᱴᱷᱮᱱ ᱯᱷᱳᱱ ᱦᱩᱭ ᱞᱮᱱᱟ, ᱢᱮᱱᱠᱷᱟᱱ ᱮᱱ ᱦᱤᱞᱳᱜ ᱫᱚ ᱯᱷᱳᱱ ᱜᱮ ᱵᱟᱭ ᱥᱟᱵ ᱟᱠᱟᱫᱟ᱾ ᱥᱟᱵᱷᱟᱵᱤᱠ ᱵᱷᱟᱵᱛᱮ ᱠᱳᱱᱳ ᱯᱷᱤᱰᱵᱮᱠ ᱦᱚᱸ ᱮᱢ ᱵᱟᱝ ᱜᱟᱱ ᱟᱠᱟᱱᱟ᱾ ᱮᱱᱛᱮ ᱨᱮᱦᱚᱸ ᱥᱤᱠᱠᱷᱚᱠ ᱥᱚᱝᱜᱚᱴᱷᱚᱱ ᱯᱟᱦᱴᱟ ᱠᱷᱚᱱ ᱱᱚᱣᱟ ᱜᱮ ᱢᱮᱱ ᱦᱩᱭ ᱠᱟᱱᱟ, ᱛᱟᱭᱚᱢ ᱫᱟᱨᱟᱢ ᱨᱮ ᱚᱱᱟ ᱦᱚᱸ ᱞᱤᱠᱷᱤᱛ ᱵᱷᱟᱵᱛᱮ ᱮᱢ ᱦᱩᱭᱩᱜᱼᱟ, ᱡᱟᱛᱮ ᱚᱱᱟ ᱨᱮᱱᱟᱜ ᱰᱤᱥᱯᱩᱴ ᱡᱟᱦᱟᱸ ᱢᱮᱱᱟᱜᱼᱟ, ᱚᱱᱟ ᱰᱤᱥᱯᱩᱴ ᱴᱟᱜ ᱜᱟᱞᱢᱟᱨᱟᱣ ᱜᱚᱴᱟ ᱠᱟᱛᱮ ᱢᱤᱫᱴᱮᱱ ᱥᱩᱥᱴᱷᱩ ᱥᱚᱢᱟᱫᱷᱟᱱ ᱨᱮ ᱟᱹᱜᱩ ᱜᱟᱱᱚᱜ ᱢᱟ᱾ ᱛᱚᱵᱮ ᱱᱚᱣᱟ ᱫᱚ ᱦᱮᱸ ᱠᱟᱱᱟ, ᱡᱟᱦᱟᱸ ᱠᱟᱛᱷᱟ ᱟᱢᱮᱢ ᱢᱮᱱᱮᱫ ᱛᱟᱦᱮᱸᱫ ᱡᱮ ᱟᱵᱚ ᱨᱮᱱ ᱚᱸᱰᱮ ᱨᱮᱱ ᱡᱟᱦᱟᱸᱭ ᱯᱨᱚᱥᱱᱚ ᱥᱮᱴᱟᱨ ᱠᱚᱠᱚ ᱛᱟᱦᱮᱸ ᱠᱟᱱᱟ, ᱩᱱᱠᱩᱣᱟᱜ ᱢᱮᱫ ᱞᱩᱛᱩᱨ ᱞᱟᱹᱠᱛᱤ ᱛᱟᱦᱮᱸ ᱠᱟᱱᱟ᱾ ᱱᱚᱣᱟ ᱫᱚ ᱮᱠᱟᱞ ᱜᱮ ᱤᱧᱤᱧ ᱥᱤᱠᱟᱹᱨᱟ᱾ ᱡᱟᱦᱟᱸᱭ ᱠᱚᱜᱮ ᱵᱚᱱ ᱛᱟᱦᱮᱱ, ᱱᱚᱣᱟ ᱫᱚ ᱠᱚᱱᱯᱷᱤᱰᱮᱱᱥᱤᱭᱟᱞ ᱵᱮᱯᱟᱨ ᱠᱟᱱᱟ, ᱚᱠᱚᱭ ᱠᱚ ᱢᱮᱱᱟᱜ ᱠᱚᱣᱟ ᱵᱟᱹᱱᱩᱜ ᱠᱚᱣᱟ, ᱛᱚᱵᱮ ᱡᱟᱦᱟᱸᱭ ᱠᱚᱜᱮ ᱵᱚᱱ ᱛᱟᱦᱮᱱ, ᱯᱨᱚᱥᱱᱚ ᱮᱢᱚᱱ ᱢᱤᱫᱴᱮᱱ ᱠᱚᱱᱯᱷᱤᱰᱮᱱᱥᱤᱭᱟᱞ ᱥᱮᱠᱥᱚᱱ ᱠᱷᱚᱱᱟᱜ ᱛᱮᱭᱟᱨᱚᱜᱼᱟ, ᱚᱱᱟᱨᱮ ᱟᱵᱚ ᱡᱟᱦᱟᱸᱭ ᱥᱟᱱᱛᱟᱲ ᱠᱚ ᱢᱮᱱᱟᱜ ᱵᱚᱱᱟ, ᱟᱹᱰᱤ ᱥᱚᱪᱮᱛᱚᱱ ᱵᱷᱟᱵᱛᱮ ᱱᱚᱣᱟ ᱠᱚ ᱠᱟᱹᱢᱤ ᱞᱮᱠ ᱛᱟᱦᱮᱸ ᱠᱟᱱᱟ᱾ ᱱᱚᱣᱟ ᱨᱮᱫᱚ ᱚᱠᱟ ᱴᱷᱮᱱ ᱪᱚ ᱚᱥᱚᱪᱮᱛᱚᱱ ᱨᱮᱱᱟᱜ ᱢᱤᱫᱴᱮᱱ ᱫᱟᱹᱭᱠᱟᱹ ᱧᱮᱞ ᱧᱟᱢ ᱮᱱᱟ᱾ ᱱᱚᱣᱟ ᱨᱮᱱᱟᱜ ᱯᱩᱨᱟᱹ ᱫᱟᱭ ᱜᱮ ᱢᱚᱫᱽᱫᱷᱚ ᱥᱤᱠᱠᱷᱟ ᱯᱚᱨᱥᱚᱫ ᱨᱮ ᱦᱟᱛᱟᱣ ᱦᱩᱭᱩᱜ ᱛᱟᱭᱟ᱾ ᱱᱚᱣᱟ ᱫᱚ ᱟᱞᱮ ᱯᱚᱪᱷᱤᱢ ᱵᱟᱝᱞᱟ ᱥᱟᱱᱛᱟᱲ ᱢᱟᱪᱮᱫ ᱥᱮᱢᱞᱮᱫ ᱯᱟᱦᱴᱟ ᱠᱷᱚᱱ ᱡᱳᱨ ᱠᱟᱛᱮ ᱜᱮ ᱱᱚᱣᱟ ᱠᱚᱞᱮ ᱞᱟᱹᱭᱟ᱾ ᱮᱠᱟᱞ᱾ ᱥᱚᱛᱨᱩᱜᱷᱚᱱ ᱜᱚᱢᱠᱮ, ᱟᱢ ᱢᱟ ᱦᱟᱸᱜ ᱮᱠᱫᱚᱢ ᱜᱨᱟᱣᱩᱱᱰ ᱞᱮᱵᱮᱞ ᱨᱮ ᱢᱮᱱᱟᱜ ᱢᱮᱭᱟ ᱛᱟᱵᱚᱱᱟ, ᱢᱟᱱᱮ ᱱᱚᱣᱟ ᱠᱷᱟᱹᱛᱤᱨ ᱛᱮ ᱱᱚᱣᱟ ᱠᱟᱛᱷᱟ ᱫᱚ ᱢᱮᱢᱮᱱ ᱦᱩᱭᱩᱜ ᱠᱟᱱᱟ ᱡᱮ ᱫᱤᱱ ᱦᱤᱞᱳᱜ ᱞᱮᱠᱟᱜᱮ ᱟᱢ ᱜᱤᱫᱽᱨᱟᱹ ᱠᱚ ᱟᱢᱮᱢ ᱜᱟᱭᱤᱰ ᱮᱫ ᱠᱚᱣᱟ, ᱯᱚᱨᱤᱠᱠᱷᱟ ᱦᱚᱞ ᱦᱚᱸ ᱟᱢᱮᱢ ᱪᱟᱞᱟᱜ ᱠᱟᱱᱟ ᱥᱮ ᱩᱱᱠᱩᱢ ᱤᱫᱤ ᱥᱮᱴᱮᱨᱮᱫ ᱠᱚᱣᱟ᱾ ᱟᱨ ᱵᱮᱥ ᱥᱟᱸᱜᱮ ᱯᱚᱨᱤᱢᱟᱱ ᱜᱮ ᱱᱮᱥ ᱯᱩᱨᱩᱞᱤᱭᱟᱹ ᱠᱷᱚᱱ ᱠᱚ ᱮᱢᱮᱫ ᱛᱟᱵᱚᱱᱟ ᱢᱟᱫᱽᱫᱷᱚᱢᱤᱠ ᱨᱮᱱᱟᱜ ᱵᱤᱱᱤᱰ᱾ ᱜᱤᱫᱽᱨᱟᱹ ᱠᱚ ᱪᱮᱫ ᱠᱚᱠᱚ ᱢᱮᱱ ᱦᱚᱪᱚᱭᱮᱫᱟ? ᱱᱚᱜᱼᱚᱭ ᱡᱮ ᱵᱟᱨᱭᱟ ᱠᱚᱥᱪᱮᱱ ᱵᱟᱝ ᱪᱷᱟᱯᱟ ᱞᱮᱱᱟ, ᱜᱤᱫᱽᱨᱟᱹ ᱠᱚᱣᱟᱜ ᱚᱠᱟ ᱞᱮᱠᱟ ᱯᱷᱤᱰᱵᱮᱠ ᱛᱟᱠᱚ? ᱡᱟᱦᱟᱸ ᱠᱚ ᱟᱵᱚ ᱱᱤᱛ ᱚᱵᱫᱤ ᱯᱚᱨᱤᱠᱠᱷᱟ ᱢᱮᱱ ᱜᱟᱱᱚᱜᱼᱟ, ᱟᱥᱚᱞᱟᱜ ᱫᱚ ᱪᱟᱵᱟᱭᱮᱱᱟ, ᱠᱤᱪᱷᱩ ᱢᱮᱱᱟᱜᱼᱟ 22 ᱛᱟᱹᱨᱤᱠᱷ ᱛᱚᱠᱚ᱾ ᱟᱫᱚ ᱱᱚᱣᱟ ᱨᱮ ᱵᱮᱥᱤᱨ ᱵᱷᱟᱜᱽ ᱧᱮᱞ ᱦᱩᱭ ᱠᱟᱱᱟ, ᱱᱚᱜᱼᱚᱭ ᱡᱮ ᱵᱟᱨᱭᱟ ᱨᱮ ᱚᱱᱠᱟ ᱮᱴᱠᱮᱴᱚᱬᱮ ᱧᱮᱞ ᱧᱟᱢᱮᱱ ᱛᱟᱵᱚᱱᱟ᱾ ᱡᱟᱦᱟᱸ ᱥᱟᱭᱤᱰ ᱨᱮ ᱛᱷᱚᱲᱟ ᱚᱱᱟ ᱪᱤᱱᱛᱟ ᱛᱟᱦᱮᱸ ᱠᱟᱱᱟ, ᱟᱵᱚᱨᱮᱱ ᱛᱚ ᱥᱟᱱᱛᱟᱲᱤ ᱢᱤᱰᱤᱭᱟᱢ ᱛᱮᱠᱚ ᱯᱟᱲᱦᱟᱜ ᱠᱟᱱᱟ, ᱯᱳᱭᱞᱳ ᱵᱟᱝᱞᱟ ᱯᱟᱞᱴᱟᱣ ᱠᱟᱛᱮ ᱠᱚ ᱦᱮᱡ ᱮᱱᱟ, ᱛᱚᱠᱷᱚᱱ ᱜᱮ ᱵᱟᱝᱞᱟ ᱪᱤᱠᱤ ᱛᱮ ᱥᱟᱱᱛᱟᱲᱤ ᱛᱮ, ᱥᱟᱱᱛᱟᱲᱤ ᱨᱚᱲ ᱛᱮ ᱚᱱᱟ ᱯᱟᱹᱦᱤᱞ ᱠᱚ ᱧᱟᱢ ᱠᱮᱫᱟ ᱠᱚᱥᱪᱮᱱ᱾ ᱛᱟᱦᱞᱮ ᱡᱟᱦᱟᱸᱭ ᱥᱟᱱᱛᱟᱲᱤ ᱢᱤᱰᱤᱭᱟᱢ, ᱯᱤᱭᱳᱨ ᱥᱟᱱᱛᱟᱲᱤ ᱢᱤᱰᱤᱭᱟᱢ, ᱩᱱᱠᱩ ᱫᱚ ᱟᱹᱰᱤ ᱮᱴᱠᱮᱴᱚᱬᱮ ᱨᱮᱠᱚ ᱯᱟᱲᱟᱣ ᱮᱱᱟ᱾ ᱡᱟᱦᱟᱸᱭ ᱞᱮᱝᱜᱩᱭᱮᱡᱽ ᱢᱟᱱᱮ ᱥᱩᱫᱷᱩ ᱠᱚ ᱯᱟᱲᱦᱟᱣ, ᱩᱱᱠᱩ ᱫᱚ ᱟᱹᱰᱤ ᱱᱟᱯᱟᱭ ᱜᱮ᱾ ᱛᱟᱨᱯᱚᱨᱮ ᱡᱚᱠᱷᱚᱱ ᱯᱟᱛᱟ ᱩᱞᱴᱟᱹᱣ ᱩᱞᱴᱟᱹᱣ ᱛᱮᱠᱚ ᱛᱟᱠᱮ ᱠᱚᱢ ᱥᱮ ᱠᱚᱢ 10 ᱢᱤᱱᱤᱴ ᱥᱚᱢᱚᱭ ᱞᱟᱜᱟᱣ ᱠᱟᱱ ᱛᱟᱠᱚᱣᱟ᱾ ᱛᱟᱦᱞᱮ ᱱᱚᱜᱼᱚᱭ ᱡᱮ 10 ᱢᱤᱱᱤᱴ ᱥᱚᱢᱚᱭ ᱞᱟᱜᱟᱣ ᱮᱱ ᱛᱟᱠᱚᱣᱟ, ᱯᱚᱨᱮ ᱠᱚ ᱧᱟᱢ ᱠᱮᱫᱟ ᱚᱱᱟ ᱚᱞᱪᱤᱠᱤ᱾ ᱱᱚᱣᱟ ᱨᱮᱦᱚᱸ ᱟᱵᱚᱣᱟᱜ ᱢᱮᱱ ᱠᱟᱛᱷᱟ ᱫᱚ ᱦᱩᱭᱩᱜ ᱠᱟᱱᱟ, ᱯᱨᱚᱛᱷᱚᱢ ᱚᱞᱪᱤᱠᱤ ᱛᱟᱦᱮᱱᱟ, ᱛᱟᱨᱯᱚᱨᱮ ᱛᱚ ᱚᱱᱟ ᱵᱟᱝᱞᱟ ᱚᱠᱠᱷᱚᱨ ᱛᱮ ᱟᱵᱚᱣᱟᱜ ᱥᱟᱱᱛᱟᱲᱤ ᱛᱮ ᱚᱞ ᱛᱮ᱾ ᱚᱱᱟ ᱫᱚ ᱟᱵᱚ ᱵᱚᱱ ᱯᱨᱚᱛᱤᱵᱟᱫ ᱟᱠᱟᱫ ᱜᱮᱭᱟ, ᱡᱮᱦᱮᱛᱩ ᱠᱤᱪᱷᱩ ᱠᱤᱪᱷᱩ ᱟᱵᱚᱣᱟᱜ ᱱᱚᱣᱟ ᱞᱮᱝᱜᱩᱭᱮᱡᱽ ᱥᱠᱩᱞ ᱢᱮᱱᱟᱜᱼᱟ, ᱚᱱᱟ ᱦᱚᱛᱮᱡ ᱛᱮ ᱱᱚᱣᱟ ᱪᱟᱞᱟᱜ ᱠᱟᱱ ᱜᱮᱭᱟ᱾ ᱠᱤᱱᱛᱩ ᱟᱵᱚ ᱫᱚ ᱥᱚᱝᱜᱚᱴᱷᱚᱱ ᱢᱟᱫᱽᱫᱷᱚᱢ ᱛᱮ ᱚᱱᱟ ᱵᱤᱨᱳᱫᱷ ᱦᱩᱭ ᱠᱟᱱᱟ, ᱡᱮ ᱡᱮᱦᱮᱛᱩ ᱟᱵᱚ ᱥᱟᱱᱛᱟᱲᱤ ᱢᱤᱰᱤᱭᱟᱢ ᱛᱮ ᱪᱟᱞᱟᱜ ᱠᱟᱱᱟ, ᱥᱟᱱᱟᱢ ᱜᱮ ᱱᱚᱰᱮ ᱫᱚ ᱚᱞᱪᱤᱠᱤ ᱵᱮᱛᱤᱛᱚ ᱚᱱᱱᱚ ᱢᱟᱱᱮ ᱦᱚᱨᱚᱯ ᱛᱮᱫᱚ ᱵᱟᱝ ᱡᱮᱢᱚᱱ ᱠᱩᱥᱤ᱾ ᱱᱚᱣᱟ ᱨᱮᱦᱚᱸ ᱢᱤᱫ ᱚᱱᱟ ᱯᱩᱭᱞᱩ ᱫᱷᱟᱯ ᱠᱚ ᱛᱷᱚᱲᱟ 10 ᱢᱤᱱᱤᱴ ᱜᱟᱱ ᱥᱚᱢᱚᱭ ᱱᱚᱥᱴᱚ ᱟᱠᱟᱱ ᱛᱟᱠᱚᱣᱟ᱾ ᱡᱚᱠᱷᱚᱱ ᱜᱮ ᱟᱵᱚ ᱱᱚᱜᱼᱚᱭ ᱵᱚᱱ ᱧᱮᱞ ᱠᱮᱫᱟ ᱦᱚᱞᱟ, ᱢᱟᱱᱮ ᱛᱮᱦᱮᱧ ᱛᱟᱢ 20 ᱛᱟᱹᱨᱤᱠᱷ, ᱦᱚᱞᱟ 19 ᱛᱟᱹᱨᱤᱠᱷ, ᱞᱟᱭᱤᱯᱷ ᱥᱟᱭᱮᱱᱥ, ᱚᱱᱟ ᱡᱟᱦᱟᱸ ᱞᱟᱭᱤᱯᱷ ᱥᱟᱭᱮᱱᱥ ᱨᱮᱱᱟᱜ ᱟᱵᱚᱣᱟᱜ ᱡᱟᱦᱟᱸ ᱯᱨᱚᱥᱱᱚ ᱯᱚᱛᱨᱚ ᱜᱨᱩᱯ ᱵᱤ ᱨᱮᱱᱟᱜ 2 ᱱᱚᱢᱵᱚᱨ ᱫᱟᱜ ᱨᱮ ᱡᱟᱦᱟᱸ ᱵᱟᱨᱭᱟ, ᱢᱟᱱᱮ 1 ᱱᱚᱢᱵᱚᱨ ᱠᱟᱛᱮ ᱡᱟᱦᱟᱸ ᱯᱨᱚᱥᱱᱚ ᱛᱟᱦᱮᱸ ᱠᱟᱱᱟ, ᱚᱱᱟ ᱫᱚ ᱠᱤᱱᱛᱩ ᱱᱚᱣᱟ ᱤᱝᱨᱮᱡᱤ ᱥᱮ ᱟᱠᱚᱣᱟᱜ ᱵᱟᱝᱞᱟ ᱠᱷᱮᱛᱨᱮ ᱚᱱᱟ ᱠᱚᱫᱚ ᱴᱷᱤᱠ ᱜᱮᱭᱟ, ᱠᱤᱱᱛᱩ ᱱᱚᱰᱮ ᱵᱟᱨᱭᱟ ᱯᱨᱚᱥᱱᱚ ᱢᱤᱥᱴᱮᱠ ᱮᱱᱟ᱾ ᱢᱟᱱᱮ ᱱᱚᱰᱮ ᱠᱳᱱᱳ ᱜᱮ, ᱢᱟᱱᱮ ᱮᱠᱵᱟᱨᱮ ᱥᱟᱫᱟ ᱞᱮᱠᱟ ᱛᱟᱦᱮᱸᱭᱮᱱᱟ᱾ ᱢᱟᱱᱮ ᱱᱚᱰᱮ ᱜᱤᱫᱽᱨᱟᱹ ᱠᱚᱱᱯᱷᱤᱭᱩᱡᱽ, ᱡᱮ ᱱᱚᱰᱮ ᱠᱚ ᱢᱮᱱ ᱮᱫᱟ ᱡᱮ ᱪᱷᱚᱴᱤ ᱯᱨᱚᱥᱱᱚ ᱢᱮᱱᱟᱜᱼᱟ, ᱚᱱᱟ ᱢᱩᱫᱽᱨᱮ ᱠᱚ ᱢᱚᱬᱮ ᱜᱚᱴᱮᱡ ᱠᱚᱨᱟᱣ ᱯᱮ᱾ ᱛᱟᱦᱞᱮ ᱚᱸᱰᱮ ᱢᱟᱛᱨᱚ ᱯᱩᱱᱭᱟ ᱜᱮ ᱯᱨᱚᱥᱱᱚ ᱢᱮᱱᱟᱜᱼᱟ, ᱛᱟᱦᱞᱮ ᱩᱱᱤ ᱢᱚᱬᱮ ᱜᱚᱴᱮᱡ ᱪᱤᱠᱟᱹᱛᱮ ᱯᱨᱚᱥᱱᱚ ᱩᱛᱛᱚᱨ ᱮᱢ? ᱛᱟᱦᱞᱮ ᱱᱚᱜᱼᱚ ᱱᱚᱝᱠᱟ ᱩᱱᱠᱩ ᱢᱟᱱᱮ ᱠᱚᱱᱯᱷᱤᱭᱩᱡᱽ ᱨᱮᱠᱚ ᱯᱟᱲᱟᱣ ᱮᱱᱟ ᱯᱨᱚᱛᱷᱚᱢ ᱜᱮ᱾ ᱢᱟᱱᱮ ᱡᱚᱠᱷᱚᱱ ᱜᱮ ᱢᱤᱫᱴᱮᱡ ᱢᱟᱱᱮ ᱠᱚᱢ ᱥᱚᱢᱚᱭ ᱵᱷᱤᱛᱤᱨ ᱨᱮ ᱡᱩᱫᱤ ᱢᱤᱫᱴᱮᱱ ᱢᱟᱱᱮ ᱡᱟᱦᱟᱸᱭ ᱥᱴᱩᱰᱮᱱᱴ ᱥᱮ ᱟᱵᱚᱨᱮᱱ ᱢᱟᱪᱮᱫ ᱠᱚᱠᱚ ᱱᱚᱣᱟ ᱢᱤᱫᱴᱮᱱ ᱨᱮᱠᱚ ᱯᱟᱲᱟᱜᱼᱟ, ᱚᱴᱳᱢᱮᱴᱤᱠ ᱠᱚᱢ ᱥᱚᱢᱚᱭ ᱵᱷᱤᱛᱤᱨ ᱨᱮ ᱢᱤᱫᱴᱮᱱ ᱢᱟᱱᱮ ᱵᱚᱦᱚᱜ ᱟᱹᱪᱩᱨ ᱜᱚᱫᱚᱜ ᱞᱮᱠᱟ ᱠᱚ ᱵᱩᱡᱷᱟᱹᱣᱟ᱾ ᱠᱟᱨᱚᱱ ᱮᱢᱱᱤ ᱛᱮᱜᱮ ᱢᱤᱫᱴᱮᱱ ᱵᱚᱛᱚᱨ, ᱢᱤᱫᱴᱮᱱ ᱥᱟᱱᱛᱟᱲ ᱜᱤᱫᱽᱨᱟᱹ ᱵᱚᱛᱚᱨ ᱢᱟ ᱢᱮᱱᱟᱜ ᱜᱮ, ᱡᱮ ᱯᱚᱨᱤᱠᱠᱷᱟ ᱞᱮ ᱮᱢ ᱮᱫᱟ, ᱚᱠᱚᱭ ᱵᱟᱲᱟᱭ ᱥᱟᱱᱛᱟᱲ ᱛᱮ, ᱥᱟᱱᱛᱟᱲ ᱚᱞᱪᱤᱠᱤ ᱛᱮ ᱦᱤᱡᱩᱜ ᱠᱟᱱᱟ ᱥᱮ ᱵᱟᱝ, ᱱᱚᱣᱟ ᱫᱚ ᱢᱤᱫᱴᱮᱱ ᱢᱚᱱ ᱠᱷᱚᱱ ᱢᱤᱫᱴᱮᱱ ᱛᱟᱦᱮᱱ ᱜᱮᱭᱟ᱾ ᱟᱫᱚ ᱱᱚᱝᱠᱟ ᱡᱟᱦᱟᱸ ᱠᱚᱨᱮ ᱪᱟᱞᱟᱣ ᱵᱟᱲᱟ ᱦᱩᱭ ᱠᱟᱱᱟ, ᱟᱵᱚ ᱵᱟᱹᱡᱩ ᱜᱳᱯᱟᱞ ᱵᱟᱹᱵᱩᱭ ᱢᱮᱱ ᱠᱮᱫ ᱜᱮ, ᱟᱞᱮ ᱚᱱᱟ ᱠᱚ ᱢᱚᱫᱽᱫᱷᱚ ᱥᱤᱠᱠᱷᱟ ᱯᱚᱨᱥᱚᱫ ᱠᱚᱨᱮ ᱫᱩᱲᱩᱵ ᱦᱩᱭ ᱠᱟᱱᱟ, ᱩᱱᱠᱩ ᱥᱚᱵᱷᱟᱯᱚᱛᱤ ᱥᱟᱶᱛᱮ ᱱᱚᱣᱟ ᱠᱚ ᱥᱟᱶ ᱜᱟᱞᱢᱟᱨᱟᱣ ᱦᱩᱭ ᱠᱟᱱᱟ᱾ ᱟᱫᱚ ᱡᱟᱦᱟᱸᱭ ᱠᱚ ᱱᱚᱰᱮ ᱯᱨᱚᱥᱱᱚ ᱯᱚᱛᱨᱚ ᱥᱮ ᱱᱚᱣᱟ ᱛᱩᱱᱠᱷᱤ ᱛᱚᱞᱟᱥ ᱱᱚᱣᱟ ᱠᱚ ᱠᱟᱹᱨᱤᱜᱚᱨᱤ ᱨᱮ ᱢᱮᱱᱟᱜ ᱠᱚᱣᱟ, ᱡᱟᱦᱟᱸᱭ ᱠᱚ ᱱᱚᱣᱟ ᱢᱟᱱᱮ ᱢᱚᱫᱽᱫᱷᱚ ᱥᱤᱠᱠᱷᱟ ᱯᱚᱨᱥᱚᱫ ᱠᱚ ᱱᱚᱣᱟ ᱠᱚ ᱠᱟᱹᱢᱤ ᱦᱚᱪᱚᱭᱮᱫ ᱠᱚᱣᱟ, ᱟᱫᱚ ᱱᱩᱠᱩ ᱡᱟᱦᱟᱸᱭ ᱦᱚᱭᱛᱳ ᱯᱨᱚᱥᱱᱚ ᱠᱚᱨᱟᱣ ᱠᱮᱫᱟ, ᱟᱫᱚ ᱱᱚᱜᱼᱚᱭ ᱡᱟᱦᱟᱸᱭ ᱥᱮᱴ ᱮᱫᱟᱭ, ᱱᱚᱜᱼᱚ ᱱᱚᱝᱠᱟᱱ ᱢᱟᱱᱮ ᱪᱷᱚᱠ ᱠᱚᱨᱟ, ᱢᱟᱱᱮ ᱢᱤᱫᱴᱮᱱ ᱡᱮᱠᱳᱱᱳ ᱡᱤᱱᱤᱥ ᱠᱟᱹᱢᱤ ᱦᱚᱨᱟᱢ ᱞᱟᱦᱟ ᱞᱮᱠᱷᱟᱱ, ᱢᱟᱱᱮ ᱯᱨᱚᱛᱷᱚᱢ ᱥᱴᱮᱱᱡᱟᱨ, ᱫᱤᱛᱤᱭᱚ ᱥᱴᱮᱱᱡᱟᱨ, ᱛᱷᱟᱨᱰ, ᱱᱚᱜᱼᱚ ᱱᱚᱝᱠᱟᱱ ᱡᱤᱱᱤᱥ, ᱚᱱᱟ ᱫᱚ ᱵᱟᱝᱞᱟ ᱠᱷᱮᱛᱨᱮ ᱩᱱᱠᱩ ᱫᱚ ᱡᱟᱦᱟᱸ ᱤᱝᱨᱮᱡᱤ ᱢᱟᱫᱽᱫᱷᱚᱢ ᱛᱮᱠᱚ ᱠᱚᱨᱟᱣ ᱠᱮᱫᱟ᱾ ᱫᱤᱛᱤᱭᱚ ᱫᱚ ᱡᱟᱦᱟᱸᱭ ᱪᱷᱟᱯᱟᱭ ᱫᱟᱭ, ᱩᱱᱤ ᱦᱚᱸ ᱵᱟᱭ ᱵᱩᱡᱽ ᱫᱟᱲᱮᱭᱟᱜ ᱠᱟᱱᱟ ᱥᱟᱱᱛᱟᱲᱤ ᱛᱮ ᱪᱮᱫ ᱠᱚ ᱱᱚᱰᱮ ᱮᱴᱠᱮᱴᱚᱬᱮ ᱢᱮᱱᱟᱭᱟ᱾ ᱡᱟᱦᱟᱸ ᱠᱚ ᱥᱚᱴᱷᱤᱠ ᱮᱫᱟ, ᱩᱱᱠᱩ ᱢᱟ ᱢᱟᱱᱟᱣ ᱵᱟᱠᱚ ᱵᱩᱡᱽ ᱫᱟᱲᱮᱭᱟᱜ ᱠᱟᱱᱟ᱾ ᱚᱸᱰᱮ ᱫᱚ ᱢᱟᱱᱮ ᱡᱟᱦᱟᱸᱭ ᱟᱵᱚᱨᱮᱱ ᱠᱚᱥᱪᱮᱱ ᱮ ᱠᱚᱨᱟᱣ ᱮᱫᱟ, ᱤᱱᱤ ᱫᱚ ᱥᱟᱱᱛᱟᱲᱤ, ᱵᱟᱫ ᱵᱟᱹᱠᱤ ᱡᱟᱦᱟᱸ ᱛᱤᱱᱟᱹᱜ ᱯᱨᱚᱠᱨᱤᱭᱟ ᱪᱟᱞᱟᱜ ᱠᱟᱱᱟ, ᱱᱚᱰᱮ ᱫᱚ ᱟᱵᱚᱨᱮᱱ ᱢᱟᱱᱮ ᱩᱱᱠᱩ ᱫᱚ ᱮᱴᱟᱜ ᱦᱚᱲ, ᱩᱱᱠᱩ ᱡᱩᱫᱤ ᱢᱟᱱᱮ ᱚᱱᱠᱟ ᱵᱷᱩᱞ ᱢᱮᱱᱟᱜ ᱨᱮᱦᱚᱸ, ᱡᱩᱫᱤ ᱧᱮᱞ ᱨᱮᱦᱚᱸ ᱚᱱᱠᱟᱱᱟᱜ ᱩᱱᱤ ᱜᱩᱨᱩᱛᱛᱚ ᱵᱟᱭ ᱮᱢᱟ᱾ ᱛᱟᱦᱞᱮ ᱱᱚᱜᱼᱚ ᱱᱚᱝᱠᱟᱱ ᱯᱚᱨᱤᱥᱛᱷᱤᱛᱤ ᱨᱮ ᱟᱵᱚ ᱫᱚ ᱱᱚᱣᱟ ᱫᱚ ᱪᱮᱫ ᱞᱮᱠᱟ ᱟᱵᱚ ᱜᱚᱨᱢᱮᱱᱴ ᱢᱟᱱᱮ ᱫᱷᱚᱨᱮ ᱯᱟᱠᱟᱭ ᱫᱟᱵᱚᱱ, ᱢᱟᱱᱮ ᱵᱤᱞᱤ ᱦᱚᱪᱚᱭ ᱫᱟᱵᱚᱱ, ᱱᱚᱝᱠᱟ ᱟᱵᱚ ᱚᱱᱟ ᱡᱚ ᱵᱤᱞᱤ ᱵᱚᱱ ᱡᱚᱢ ᱥᱟᱱᱟᱭᱮᱫ ᱵᱚᱱᱟ᱾ ᱛᱟᱦᱞᱮ ᱱᱚᱜᱼᱚ ᱱᱚᱝᱠᱟ ᱚᱵᱚᱥᱛᱷᱟ ᱨᱮ ᱱᱚᱜᱼᱚ ᱱᱚᱝᱠᱟ ᱢᱤᱫ ᱛᱷᱚᱲᱟ ᱛᱷᱚᱲᱟ ᱮᱴᱠᱮᱴᱚᱬᱮ ᱫᱚ ᱯᱟᱲᱟᱜ ᱠᱟᱱ ᱜᱮᱭᱟ᱾ ᱟᱨ ᱱᱚᱜᱼᱚᱭ ᱡᱮ ᱟᱵᱚ ᱢᱟᱱᱮ ᱵᱳᱨᱰ ᱵᱚᱱ ᱪᱟᱹᱭ ᱠᱟᱱᱟ, ᱱᱤᱛᱚᱜ ᱵᱨᱮᱞ ᱢᱟᱫᱽᱫᱷᱚᱢ ᱛᱮᱠᱚ ᱧᱮᱞ ᱮᱫᱟ᱾ ᱱᱚᱜᱼᱚᱭ ᱠᱤᱪᱷᱩ ᱫᱤᱱ ᱟᱜᱮ ᱢᱟᱲᱟᱝ ᱚᱱᱟ ᱢᱮᱱᱮᱫ ᱛᱟᱦᱮᱱ ᱜᱮᱭᱟ, ᱟᱨ ᱠᱤᱪᱷᱩ ᱜᱚᱞᱯᱚ ᱛᱟᱞᱮ ᱪᱟᱞᱟᱣ ᱞᱮᱱᱟ, ᱡᱟᱦᱟᱸ ᱪᱟᱞᱟᱣ ᱮᱱᱟ ᱵᱨᱮᱞ ᱨᱮᱱᱟᱜ ᱢᱤᱫᱴᱮᱱ ᱦᱤᱥᱟᱹᱵ ᱡᱚᱠᱷᱚᱱ ᱞᱮ ᱠᱷᱚᱭᱮᱫ ᱛᱟᱦᱮᱱᱟ᱾ ᱟᱫᱚ ᱱᱚᱰᱮ ᱡᱟᱦᱟᱸᱭ ᱪᱮᱭᱟᱨᱢᱮᱱ ᱟᱡ ᱜᱮ ᱵᱟᱭ ᱵᱟᱲᱟᱭᱟ ᱡᱮ ᱤᱧᱟᱹᱜ ᱜᱟᱭᱤᱰᱞᱟᱭᱤᱱ ᱪᱮᱫ ᱠᱟᱱᱟ, ᱡᱮ ᱤᱧ ᱠᱚ ᱠᱚᱨᱟᱣ ᱠᱟᱫᱤᱧ, ᱚᱱᱠᱟᱱ ᱠᱤᱪᱷᱩ ᱠᱳᱱᱳ ᱯᱷᱚᱨᱢᱟᱞᱤᱴᱤ ᱵᱟᱹᱱᱩᱜᱼᱟ᱾ ᱛᱟᱦᱞᱮ ᱚᱠᱚᱭ ᱫᱮᱠᱷᱵᱷᱟᱞᱟᱭ? ᱢᱟᱱᱮ ᱡᱚᱛᱚ ᱥᱮᱫ ᱛᱮ ᱟᱵᱚ ᱫᱚ ᱢᱤᱫᱴᱮᱱ ᱥᱟᱱᱛᱟᱲᱤ ᱢᱤᱰᱤᱭᱟᱢ ᱚᱱᱟᱛᱷ ᱞᱮᱠᱟ ᱢᱤᱫᱴᱮᱱ ᱢᱟᱱᱮ ᱱᱚᱜᱼᱚ ᱱᱚᱝᱠᱟᱱ ᱯᱚᱨᱡᱟᱭ ᱨᱮ ᱢᱮᱱᱟᱜ ᱛᱮ ᱟᱵᱚ ᱠᱤᱱᱛᱩ ᱱᱚᱜᱼᱚ ᱱᱚᱣᱟ ᱢᱟᱱᱮ ᱴᱳᱴᱟᱞ ᱡᱟᱦᱟᱸ ᱛᱤᱱᱟᱹᱜ ᱟᱵᱚ ᱥᱟᱱᱛᱟᱲᱤ ᱢᱤᱰᱤᱭᱟᱢ ᱜᱤᱫᱽᱨᱟᱹ ᱠᱚ ᱱᱚᱜᱼᱚ ᱱᱚᱣᱟ ᱠᱤᱱᱛᱩ ᱢᱤᱫᱴᱮᱱ ᱠᱚᱱᱯᱷᱤᱭᱩᱡᱽ ᱨᱮᱫᱚ ᱢᱮᱱᱟᱜ ᱠᱚᱜᱮᱭᱟ᱾ ᱦᱚᱭᱛᱳ ᱟᱨᱚ ᱦᱟᱯᱮᱱ ᱫᱤᱱ ᱦᱚᱸ ᱛᱟᱦᱮᱱ ᱜᱮᱭᱟ, ᱱᱚᱝᱠᱟ ᱢᱤᱫᱴᱮᱱ ᱵᱩᱡᱩᱜ ᱠᱟᱱᱟ ᱡᱮ ᱱᱚᱜᱼᱚᱭ ᱡᱮ ᱢᱤᱫᱴᱮᱱ ᱡᱟᱦᱟᱸ ᱛᱤᱱᱟᱹᱜ ᱵᱨᱟᱧᱪ ᱠᱚ ᱠᱷᱩᱞᱟᱹᱣ ᱟᱠᱟᱫ ᱨᱮᱦᱚᱸ ᱮᱠᱵᱟᱨᱮ ᱢᱟᱱᱮ ᱯᱚᱨᱤᱯᱚᱠᱠᱚ ᱵᱷᱟᱵᱛᱮ ᱠᱤᱱᱛᱩ ᱱᱚᱣᱟ ᱠᱚ ᱨᱟᱠᱟᱵ ᱫᱟᱲᱮᱭᱟᱜ ᱠᱟᱱᱟ᱾ ᱱᱚᱣᱟ ᱠᱤᱱᱛᱩ ᱢᱟᱱᱮ ᱟᱱᱫᱳᱞᱚᱱ ᱠᱟᱛᱮ ᱦᱚᱸ ᱦᱚᱭᱛᱳ ᱩᱱᱟᱹᱜ ᱜᱟᱱ ᱥᱟᱜᱟᱲ ᱪᱚ ᱮᱴᱠᱮᱴᱚᱬᱮ ᱯᱟᱲᱟᱜ ᱠᱟᱱᱟ, ᱟᱵᱚ ᱥᱚᱨᱠᱟᱨ ᱚᱱᱠᱟ ᱵᱷᱟᱵᱛᱮ ᱵᱟᱭ ᱠᱚᱫᱚᱨ ᱟᱵᱚᱱ ᱠᱟᱱᱟ ᱥᱮ ᱵᱟᱵᱚᱱ ᱵᱩᱡᱷᱟᱹᱣ ᱦᱚᱪᱚ ᱫᱟᱲᱮᱭᱟᱜ ᱠᱟᱱᱟ᱾ ᱱᱚᱜᱼᱚ ᱱᱚᱣᱟ ᱠᱚ ᱠᱤᱱᱛᱩ ᱟᱵᱚ ᱡᱟᱦᱟᱸ ᱛᱤᱱᱟᱹᱜ ᱜᱟᱛᱮ ᱜᱟᱶᱛᱟ ᱠᱚ ᱢᱮᱱᱟᱜ ᱵᱚᱱᱟ, ᱱᱚᱣᱟ ᱠᱤᱱᱛᱩ ᱟᱵᱚ ᱡᱩᱫᱤ ᱵᱟᱵᱚᱱ ᱪᱮᱸᱜᱷᱟᱜᱼᱟ ᱱᱤᱛ ᱠᱷᱚᱱ, ᱱᱚᱜᱼᱚᱭ ᱡᱮ ᱢᱤᱫᱴᱮᱱ ᱥᱴᱩᱰᱮᱱᱴ ᱢᱟᱱᱮ ᱢᱤᱫᱴᱮᱱ ᱱᱚᱣᱟ ᱫᱚ ᱯᱩᱭᱞᱩ ᱫᱷᱟᱯ ᱨᱮᱱᱟᱜ ᱯᱚᱨᱤᱠᱠᱷᱟ, ᱱᱚᱣᱟ ᱨᱮ ᱡᱩᱫᱤ ᱢᱤᱫᱴᱮᱱ 10 ᱢᱤᱱᱤᱴ ᱞᱟᱹᱜᱤᱫ ᱡᱩᱫᱤ ᱩᱱᱤᱭᱟᱜ ᱵᱚᱦᱚᱜ ᱵᱟᱹᱲᱤᱡᱚᱜ ᱛᱟᱭᱟ ᱥᱮ ᱵᱚᱦᱚᱜ ᱵᱟᱭ ᱠᱟᱹᱢᱤ ᱫᱟᱲᱮᱭᱟᱜᱼᱟ, ᱛᱟᱦᱞᱮ ᱱᱚᱣᱟ ᱢᱤᱫᱴᱮᱱ ᱱᱚᱣᱟ ᱡᱮᱢᱚᱱ ᱚᱱᱟ ᱥᱚᱢᱚᱭ 3 ᱜᱷᱚᱱᱴᱟ ᱥᱚᱢᱚᱭ ᱵᱷᱤᱛᱤᱨ ᱨᱮ ᱩᱱᱤ ᱪᱮᱫ ᱮ ᱪᱤᱠᱟᱹ ᱫᱟᱲᱮᱭᱟᱜᱼᱟ? ᱛᱟᱦᱞᱮ ᱟᱵᱚ ᱮᱢᱱᱤ ᱛᱮᱜᱮ ᱥᱟᱱᱛᱟᱲ ᱠᱚ ᱜᱤᱫᱽᱨᱟᱹ ᱢᱟᱱᱮ ᱢᱤᱫᱴᱮᱱ ᱵᱚᱛᱚᱨ ᱛᱟᱦᱮᱱᱟ, ᱡᱩᱫᱤ ᱠᱚᱥᱪᱮᱱ ᱢᱟᱫᱽᱫᱷᱚᱢ ᱛᱮ ᱵᱚᱛᱚᱨ ᱵᱚᱞᱚ ᱦᱩᱭᱩᱜᱼᱟ, ᱛᱟᱦᱞᱮ ᱠᱮᱢᱚᱱ ᱢᱤᱫᱴᱮᱱ ᱵᱩᱡᱩᱜᱼᱟ᱾ ᱟᱫᱚ ᱱᱚᱣᱟ ᱜᱮ ᱢᱮᱱ ᱡᱮ ᱴᱤᱪᱟᱨ ᱮᱥᱳᱥᱤᱭᱮᱥᱚᱱ ᱠᱷᱚᱱ ᱱᱚᱣᱟ ᱦᱚᱸᱞᱮ ᱫᱟᱹᱵᱤᱭᱮᱫᱟ ᱡᱮ ᱡᱮᱦᱮᱛᱩ ᱵᱟᱨᱭᱟ ᱠᱚᱥᱪᱮᱱ ᱢᱤᱥᱴᱮᱠ ᱠᱟᱱᱟ, ᱚᱱᱟ ᱡᱮᱢᱚᱱ ᱚᱱᱟ ᱡᱟᱦᱟᱸ ᱠᱤᱪᱷᱩ ᱫᱤᱱ ᱵᱷᱤᱛᱤᱨ ᱨᱮ ᱦᱟᱸᱜ ᱰᱤᱢᱟᱱᱰ ᱯᱮᱥᱚᱜᱼᱟ ᱡᱮ ᱱᱚᱣᱟ ᱵᱟᱨᱭᱟ ᱠᱚᱥᱪᱮᱱ ᱨᱮᱱᱟᱜ ᱱᱟᱢᱵᱟᱨ ᱠᱚ ᱧᱟᱢ ᱢᱟ, ᱱᱚᱣᱟ ᱟᱵᱚ ᱥᱟᱱᱟᱢ ᱥᱟᱱᱛᱟᱲ ᱢᱤᱰᱤᱭᱟᱢ ᱨᱮᱱ ᱥᱴᱩᱰᱮᱱᱴ ᱠᱚ ᱱᱟᱯᱟᱭ ᱞᱟᱹᱜᱤᱫ ᱛᱮ ᱱᱚᱣᱟ ᱫᱟᱹᱵᱤ ᱦᱩᱭᱩᱜᱼᱟ᱾ ᱟᱨ ᱚᱱᱱᱟᱱᱚ ᱥᱚᱝᱜᱚᱴᱷᱚᱱ ᱠᱚ ᱫᱟᱹᱵᱤ ᱢᱟ ᱡᱟᱛᱮ ᱱᱚᱣᱟ ᱵᱟᱨ ᱱᱟᱢᱵᱟᱨ ᱠᱚ ᱩᱪᱤᱛ ᱢᱟ ᱟᱵᱚᱨᱮᱱ ᱜᱤᱫᱽᱨᱟᱹ ᱠᱚ᱾ ᱴᱷᱤᱠ, ᱮᱠᱟᱞ, ᱮᱠᱟᱞ, ᱮᱠᱟᱞ ᱜᱚᱢᱠᱮ, ᱚᱱᱟ ᱢᱟ ᱡᱚᱛᱷᱟᱛ ᱫᱟᱹᱵᱤ ᱠᱟᱱ ᱜᱮᱭᱟ᱾ ᱟᱨ ᱟᱵᱚ ᱨᱮᱱ ᱟᱭᱢᱟ ᱜᱚᱱᱚᱴᱷᱚᱱ ᱜᱮ ᱱᱚᱣᱟ ᱟᱸᱫᱳᱲ ᱨᱮᱠᱚ ᱜᱚᱲᱚᱜ ᱠᱟᱱᱟ ᱟᱨ ᱠᱚ ᱜᱚᱲᱚᱜ ᱟᱠᱚ᱾ ᱥᱩᱠᱩ ᱜᱚᱢᱠᱮ, ᱱᱚᱜᱼᱚᱭ ᱡᱮ ᱵᱟᱨ ᱵᱟᱨ ᱧᱮᱞᱚᱜ ᱠᱟᱱᱟ ᱡᱮ ᱟᱵᱚᱣᱟᱜ ᱡᱟᱦᱟᱸ ᱥᱟᱱᱛᱟᱲᱤ ᱢᱤᱰᱤᱭᱟᱢ ᱨᱮᱱᱟᱜ ᱜᱮ ᱡᱟᱦᱟᱸ ᱠᱚ ᱠᱚᱥᱪᱟᱱ ᱠᱚ, ᱠᱩᱠᱞᱤ ᱥᱟᱠᱟᱢ ᱠᱚ ᱴᱷᱤᱠ ᱴᱷᱟᱠ ᱟᱵᱚ ᱱᱚᱜᱼᱚ ᱱᱚᱣᱟ ᱥᱟᱱᱛᱟᱲᱤ ᱢᱤᱰᱤᱭᱟᱢ ᱠᱚ ᱦᱟᱨᱟ ᱵᱩᱨᱩ ᱦᱚᱪᱚᱣᱟᱜᱼᱟ ᱥᱮ ᱟᱢ ᱪᱚᱠᱨᱟᱱᱛᱚ ᱞᱮᱠᱟᱢ ᱧᱮᱞ ᱮᱫᱟ, ᱚᱠᱟ ᱞᱮᱠᱟᱢ ᱧᱮᱞᱮᱜᱼᱟ? ᱢᱤᱫ ᱠᱟᱛᱷᱟ ᱛᱮ ᱞᱟᱹᱭ ᱞᱮᱠᱷᱟᱱ ᱫᱚ, ᱴᱨᱟᱭᱵᱟᱞ ᱢᱩᱫᱽ ᱨᱮᱦᱚᱸ ᱡᱮᱦᱮᱛᱩ ᱢᱮᱡᱚᱨᱤᱴᱤ ᱨᱮ ᱞᱟᱦᱟᱱᱛᱤ ᱨᱮᱫᱚ ᱟᱵᱚ ᱜᱮ ᱢᱮᱱᱟᱜ ᱵᱚᱱᱟ, ᱢᱤᱫ ᱠᱟᱛᱷᱟ ᱛᱮ ᱞᱟᱹᱭ ᱜᱟᱱᱚᱜᱼᱟ ᱡᱮ ᱚᱠᱚᱭ ᱥᱚᱨᱠᱟᱨ ᱦᱚᱸ ᱵᱟᱭ ᱪᱟᱹᱭ ᱠᱟᱱᱟ ᱡᱮ ᱟᱵᱚ ᱯᱟᱲᱦᱟᱜ ᱢᱟᱵᱚᱱ᱾ ᱮᱴᱟᱜ ᱯᱟᱹᱨᱥᱤ ᱛᱮ ᱢᱚᱪᱚ ᱮᱢᱱᱤ ᱜᱮ ᱞᱟᱦᱟ ᱠᱷᱚᱱ ᱦᱚᱸ ᱚᱱᱠᱟ ᱫᱟᱣ ᱫᱚ ᱵᱟᱹᱱᱩᱜᱼᱟ, ᱢᱮᱱᱠᱷᱟᱱ ᱢᱤᱰᱤᱭᱟᱢ ᱡᱮᱫᱤᱱ ᱠᱷᱚᱱ ᱮᱛᱚᱦᱚᱵ ᱠᱟᱱᱟ, ᱮᱢᱚᱱ ᱵᱷᱟᱵᱮ ᱪᱚᱠᱨᱟᱱᱛᱚ ᱢᱮᱱᱟᱜᱼᱟ, ᱱᱚᱣᱟ ᱫᱚ ᱢᱟᱱᱮ ᱵᱟᱵᱚᱱ ᱧᱮᱞ ᱧᱟᱢ ᱮᱫᱟ᱾ ᱢᱟᱱᱮ ᱢᱤᱫ ᱠᱟᱛᱷᱟ ᱛᱮ ᱪᱮᱫ ᱞᱮᱠᱟ ᱠᱟᱛᱮ ᱪᱟᱵᱟ ᱦᱩᱭᱩᱜᱼᱟ, ᱚᱱᱟ ᱯᱚᱨᱤᱠᱚᱞᱯᱚᱱᱟ ᱞᱟᱦᱟ ᱠᱷᱚᱱ ᱥᱮᱴ ᱜᱮᱭᱟ ᱟᱨ ᱚᱱᱟ ᱪᱟᱞᱟᱜ ᱠᱟᱱ ᱜᱮᱭᱟ, ᱟᱫᱚ ᱟᱵᱚ ᱵᱟᱵᱚᱱ ᱵᱩᱡᱽ ᱧᱟᱢ ᱮᱫᱟ᱾ ᱚᱱᱮ ᱜᱚᱝᱠᱮ ᱞᱟᱹᱭᱮᱫ ᱞᱮᱠᱟ ᱡᱮ ᱵᱨᱟᱧᱪ ᱞᱮᱠᱟᱛᱮ ᱵᱳᱨᱰ ᱪᱟᱞᱟᱜ ᱠᱟᱱᱟ, ᱩᱱ ᱚᱠᱛᱚ ᱠᱷᱚᱱ ᱱᱤᱛ ᱫᱷᱟᱹᱵᱤᱡ ᱡᱩᱫᱤ ᱥᱟᱹᱨᱤ ᱠᱟᱛᱷᱟᱢ ᱞᱟᱹᱭᱟ, ᱡᱟᱦᱟᱸ ᱛᱤᱱᱟᱹᱜ ᱜᱮ ᱟᱵᱚᱨᱮᱱ ᱴᱨᱟᱭᱵᱟᱞ, ᱮᱴᱟᱜ ᱠᱚᱫᱚ ᱵᱟᱝ, ᱴᱨᱟᱭᱵᱟᱞ ᱟᱵᱚᱨᱮᱱ ᱡᱟᱦᱟᱸᱭ ᱱᱮᱛᱟ ᱢᱚᱱᱛᱨᱤ ᱢᱮᱱᱟᱜ ᱠᱚᱣᱟ, ᱵᱟᱲᱟᱭ ᱜᱮ ᱵᱟᱠᱚ ᱵᱟᱲᱟᱭᱟ ᱛᱤᱱᱟᱹᱜ ᱯᱨᱟᱭᱢᱟᱨᱤ, ᱛᱤᱱᱟᱹᱜ ᱦᱟᱭ ᱥᱠᱩᱞ, ᱛᱤᱱᱟᱹᱜ ᱠᱚᱞᱮᱡᱽ ᱨᱮ ᱥᱟᱱᱛᱟᱞᱤ ᱢᱤᱰᱤᱭᱟᱢ ᱛᱮ ᱚᱞᱚᱜ ᱯᱟᱲᱦᱟᱜ ᱪᱟᱞᱟᱜ ᱠᱟᱱᱟ᱾ ᱛᱚ ᱨᱚᱲ ᱟᱠᱚ ᱪᱮᱫ? ᱟᱨᱚ ᱫᱩᱠ ᱨᱮᱱᱟᱜ ᱵᱮᱯᱟᱨ ᱠᱟᱱᱟ ᱡᱮ ᱪᱤᱠᱤ ᱜᱮ ᱵᱟᱠᱚ ᱵᱟᱲᱟᱭᱟ, ᱡᱮ ᱪᱤᱠᱤ ᱫᱚ ᱚᱠᱟᱨᱮ ᱥᱮᱞᱮᱫᱚᱜᱼᱟ, ᱯᱟᱹᱨᱥᱤ ᱥᱮᱞᱮᱫᱚᱜᱼᱟ ᱥᱮ ᱪᱤᱠᱤ ᱥᱮᱞᱮᱫᱚᱜᱼᱟ, ᱚᱱᱟ ᱦᱚᱸ ᱵᱟᱠᱚ ᱵᱟᱲᱟᱭ ᱛᱟᱵᱚᱱᱟ ᱟᱵᱚᱨᱮᱱ ᱡᱟᱦᱟᱸᱭ ᱞᱤᱰᱟᱨᱥᱤᱯ ᱠᱚᱨᱟᱣ ᱫᱟᱠᱚ ᱩᱱᱠᱩ᱾ ᱛᱟᱦᱚᱞᱮ ᱪᱮᱫ ᱠᱚ ᱨᱚᱲ ᱛᱟᱵᱚᱱᱟ ᱟᱵᱚᱣᱟᱜ ᱡᱟᱦᱟᱸ ᱴᱷᱟᱶ ᱨᱮ ᱨᱚᱲ ᱨᱮᱱᱟᱜ ᱥᱮ ᱞᱟᱹᱭ ᱨᱮᱱᱟᱜ? ᱥᱩᱫᱷᱩ ᱱᱚᱝᱠᱟ ᱫᱚ ᱞᱟᱹᱭᱮᱫ ᱛᱟᱵᱚᱱᱟ ᱠᱚ, ᱦᱮᱸ, ᱡᱮ ᱱᱚᱣᱟ ᱥᱮ ᱦᱟᱱᱟ ᱥᱴᱮᱡ ᱨᱮ ᱦᱤᱡᱩᱜ ᱠᱟᱱᱟ, ᱞᱟᱹᱭ ᱦᱚᱴᱚ ᱠᱟᱜ ᱠᱟᱱᱟ, ᱠᱤᱱᱛᱩ ᱵᱟᱥᱛᱚᱵ ᱨᱮ ᱚᱠᱚᱨ ᱪᱮᱫ ᱠᱟᱹᱢᱤ ᱠᱟᱱᱟ? ᱟᱵᱚ ᱵᱚᱱ ᱵᱟᱲᱟᱭᱟ ᱠᱚᱢ ᱵᱮᱥᱤ ᱟᱵᱚᱣᱟᱜ ᱨᱟᱡᱽᱡᱚ ᱨᱮ ᱥᱟᱱᱛᱟᱞᱤ ᱮᱠᱟᱰᱮᱢᱤ ᱢᱮᱱᱟᱜᱼᱟ, ᱚᱱᱟ ᱨᱮᱱ ᱪᱮᱭᱟᱨᱯᱟᱨᱥᱚᱱ ᱠᱟᱱᱟᱭ ᱱᱤᱛᱚᱜ ᱡᱟᱦᱟᱸᱭ ᱟᱵᱚᱨᱮᱱ ᱵᱤᱨ ᱢᱚᱱᱛᱨᱤ ᱠᱟᱱᱟᱭ ᱱᱩᱭ᱾ ᱢᱮᱱᱠᱷᱟᱱ ᱟᱵᱚᱣᱟᱜ ᱡᱟᱦᱟᱸ ᱱᱚᱣᱟ ᱮᱠᱟᱰᱮᱢᱤ ᱢᱮᱱᱟᱜᱼᱟ, ᱱᱚᱣᱟ ᱯᱟᱦᱴᱟ ᱠᱷᱚᱱ 2018 ᱯᱚᱨ ᱠᱷᱚᱱ ᱫᱚ ᱮᱠᱫᱚᱢ ᱜᱮ ᱦᱟᱹᱯᱤᱫ ᱠᱟᱱᱟ ᱠᱟᱹᱢᱤ᱾ ᱚᱱᱟ ᱨᱮᱱᱟᱜ ᱟᱯᱰᱮᱴ ᱵᱷᱟᱹᱜᱤ ᱵᱟᱲᱟᱭ ᱠᱚ ᱜᱚᱝᱠᱮ ᱠᱤᱱ ᱢᱮᱱᱟᱜ ᱠᱤᱱᱟ ᱦᱟᱸᱜ ᱞᱟᱹᱭ ᱠᱮᱫ᱾ ᱢᱮᱱᱠᱷᱟᱱ ᱚᱱᱟ ᱯᱟᱦᱴᱟ ᱠᱷᱚᱱ ᱡᱮ ᱵᱳᱭ ᱨᱮᱱᱟᱜ ᱡᱟᱦᱟᱸ ᱮᱨᱟᱨ, ᱡᱩᱫᱤᱧ ᱞᱟᱹᱭᱟ ᱞᱟᱭᱤᱯᱷ ᱥᱟᱭᱮᱱᱥ ᱨᱮᱱᱟᱜ ᱡᱟᱦᱟᱸ ᱯᱚᱨᱤᱯᱩᱨᱱᱚ ᱪᱤᱛᱨᱚ ᱨᱮᱱᱟᱜ ᱡᱟᱦᱟᱸ ᱰᱤᱯᱷᱤᱱᱮᱥᱚᱱ ᱛᱟᱦᱮᱸ ᱠᱟᱱᱟ, ᱚᱱᱟ ᱵᱟᱹᱱᱩᱜᱼᱟ᱾ ᱚᱱᱟ ᱫᱚ ᱫᱟᱹᱭᱠᱟᱹ ᱥᱟᱞᱟᱜ ᱯᱚᱛᱚᱵ ᱠᱚᱦᱚᱸ ᱢᱮᱱᱟᱜᱼᱟ, ᱜᱚᱝᱠᱮ ᱛᱟᱹᱠᱤᱱ ᱧᱮᱞ ᱠᱟᱫᱟ ᱠᱤᱱ, ᱞᱟᱭᱤᱯᱷ ᱥᱟᱭᱮᱱᱥ ᱨᱮᱱᱟᱜ ᱡᱟᱦᱟᱸ ᱛᱟᱦᱮᱸ ᱫᱚᱨᱠᱟᱨ ᱰᱤᱴᱮᱞᱥ, ᱚᱱᱟ ᱵᱟᱹᱱᱩᱜᱼᱟ᱾ ᱟᱹᱰᱤ ᱜᱚᱴᱟᱝ ᱚᱱᱠᱟ ᱮᱨᱟᱨ ᱢᱮᱱᱟᱜᱼᱟ ᱪᱤᱛᱨᱚ ᱥᱟᱶᱛᱮ᱾ ᱢᱮᱱᱠᱷᱟᱱ ᱚᱱᱟ ᱠᱚ ᱡᱮ ᱟᱹᱨᱩ ᱯᱷᱮᱨᱟᱣ ᱵᱚᱪᱷᱚᱨ, ᱱᱤᱭᱟᱹ ᱥᱮᱨᱢᱟ ᱯᱨᱤᱱᱴ ᱵᱷᱩᱞ ᱮᱱᱟ, ᱴᱷᱤᱠ ᱜᱮᱭᱟ, ᱱᱮᱠᱥᱴ ᱵᱟᱨ ᱤᱧ ᱰᱮᱵᱷᱞᱚᱯᱟ᱾ ᱢᱮᱱᱠᱷᱟᱱ ᱰᱮᱵᱷᱞᱚᱯ ᱨᱮᱱᱟᱜ ᱫᱚ ᱵᱟᱹᱱᱩᱜᱼᱟ, ᱪᱮᱫ ᱞᱮᱠᱟ ᱠᱟᱛᱮᱧ ᱪᱟᱵᱟᱭᱟ ᱚᱱᱟ ᱨᱮᱱᱟᱜ ᱜᱮ ᱯᱚᱨᱤᱠᱚᱞᱯᱚᱱᱟ ᱢᱮᱱᱟᱜᱼᱟ᱾ ᱤᱧ ᱯᱟᱦᱴᱟ ᱠᱷᱚᱱ ᱡᱟᱦᱟᱸᱧ ᱧᱮᱞ ᱮᱫᱟ ᱡᱮ ᱚᱠᱚᱭᱴᱟᱜ ᱥᱚᱨᱠᱟᱨ ᱦᱚᱸ ᱟᱵᱚ ᱞᱟᱹᱜᱤᱫ ᱵᱷᱟᱹᱜᱤ ᱵᱟᱭ ᱪᱤᱱᱛᱟᱹᱭᱮᱫᱟ, ᱟᱨ ᱟᱵᱚᱨᱮᱱ ᱡᱟᱦᱟᱸᱭ ᱞᱤᱰᱟᱨ ᱢᱮᱱᱟᱜ ᱠᱚᱣᱟ ᱩᱱᱠᱩ ᱢᱚᱪᱚ ᱢᱮᱱᱟᱠᱚ ᱤᱧᱟᱹᱜ ᱪᱮᱭᱟᱨ ᱴᱷᱤᱠ ᱛᱟᱦᱮᱱ ᱠᱷᱟᱱ ᱜᱮ ᱥᱚᱵ ᱴᱷᱤᱠ ᱛᱟᱦᱮᱱᱟ᱾ ᱵᱟᱥᱛᱚᱵ ᱨᱮ ᱠᱟᱹᱢᱤ ᱞᱮᱠᱷᱟᱱ ᱱᱚᱝᱠᱟ ᱱᱤᱛ ᱯᱚᱨᱡᱚᱱᱛᱚ ᱥᱮᱪᱮᱫ ᱪᱮᱛᱟᱱ ᱨᱮᱫᱚ ᱚᱠᱚᱭ ᱦᱚᱸ ᱵᱟᱠᱚ ᱨᱚᱲ ᱟᱠᱟᱫ ᱛᱟᱵᱚᱱᱟ᱾ ᱪᱮᱫᱟᱜ ᱵᱟᱭ ᱨᱚᱲ ᱮᱫᱟ? ᱡᱟᱱᱟᱢ ᱯᱟᱹᱨᱥᱤ ᱨᱮᱱᱟᱜ ᱟᱭᱟᱜ ᱡᱟᱦᱟᱸ ᱨᱟᱹᱥ, ᱚᱱᱟ ᱟᱡ ᱜᱮ ᱵᱟᱭ ᱵᱟᱲᱟᱭᱟ, ᱛᱚ ᱪᱮᱫ ᱮ ᱨᱚᱲᱟ? ᱫᱩᱠ ᱫᱚ ᱡᱟᱦᱟᱸᱭ ᱦᱚᱲ ᱡᱟᱦᱟᱸ ᱡᱤᱱᱤᱥ ᱵᱟᱭ ᱵᱟᱲᱟᱭᱟ, ᱩᱱᱤ ᱚᱱᱟ ᱨᱮᱱᱟᱜ ᱢᱚᱨᱡᱟᱫᱟ ᱵᱟᱭ ᱫᱚᱦᱚᱭᱟ᱾ ᱚᱱᱟᱜᱮ ᱵᱟᱥᱛᱚᱵ ᱠᱟᱱᱟ᱾ ᱱᱤᱛᱚᱜ ᱨᱮᱱᱟᱜ ᱡᱟᱦᱟᱸ ᱟᱵᱚ ᱚᱠᱛᱚ ᱨᱮ ᱚᱱᱟ ᱵᱚᱱ ᱧᱮᱞ ᱧᱟᱢ ᱮᱫᱟ᱾ ᱞᱟᱹᱭᱟᱵᱚᱱ ᱥᱚᱝᱜᱚᱴᱷᱚᱱ, ᱥᱚᱝᱜᱚᱴᱷᱚᱱ ᱨᱮᱦᱚᱸ ᱡᱟᱦᱟᱸᱭ ᱞᱤᱰᱟᱨ ᱠᱚ ᱢᱮᱱᱟᱜ ᱠᱚᱣᱟ, ᱟᱨᱚ ᱚᱱᱱᱟᱱᱚ ᱟᱹᱰᱤ ᱜᱚᱴᱟᱝ ᱥᱚᱝᱜᱚᱴᱷᱚᱱ ᱢᱮᱱᱟᱜᱼᱟ, ᱛᱤᱱᱟᱹᱜ ᱦᱚᱲ ᱱᱚᱣᱟ ᱯᱟᱹᱨᱥᱤ, ᱢᱟᱱᱮ ᱟᱵᱚᱣᱟᱜ ᱡᱟᱱᱟᱢ ᱯᱟᱹᱨᱥᱤ ᱥᱮᱪᱮᱫ ᱪᱮᱛᱟᱱ ᱨᱮ ᱛᱤᱱᱟᱹᱜ ᱠᱚ ᱨᱚᱲ ᱟᱠᱟᱫ ᱛᱟᱵᱚᱱᱟ? ᱢᱤᱫ ᱞᱟᱭᱤᱱ ᱜᱮ ᱚᱞ ᱟᱠᱟᱫᱟ ᱠᱚ, ᱫᱟᱭᱮ ᱚᱱᱟ ᱦᱚᱸ, ᱪᱮᱫᱟᱜ ᱥᱮ ᱞᱟᱦᱟᱱᱛᱤ ᱥᱮ ᱯᱟᱲᱦᱟᱣ ᱪᱟᱞᱟᱜ ᱠᱟᱱᱟ, ᱚᱱᱟ ᱠᱷᱟᱹᱛᱤᱨ᱾ ᱵᱟᱥᱛᱚᱵ ᱨᱮᱫᱚ ᱵᱟᱹᱱᱩᱜᱼᱟ ᱡᱮ ᱚᱱᱟ ᱟᱛᱮ ᱜᱮ ᱞᱟᱹᱲᱦᱟᱹᱭ ᱵᱚᱱ ᱥᱚᱵ ᱦᱚᱲ ᱟᱛᱮ᱾ ᱢᱤᱫ ᱢᱤᱫᱴᱮᱡ ᱥᱚᱝᱜᱚᱴᱷᱚᱱ ᱢᱤᱫ ᱢᱤᱫ ᱫᱤᱱ ᱰᱤᱢᱟᱱᱰ ᱫᱟᱭ ᱢᱤᱫᱴᱮᱡ ᱫᱚᱯᱛᱚᱨ ᱨᱮᱜᱮ, ᱚᱱᱟ ᱫᱚ ᱡᱩᱫᱟᱹ ᱜᱮ ᱟᱴᱠᱟᱨᱚᱜᱼᱟ᱾ ᱚᱱᱟ ᱠᱷᱟᱹᱛᱤᱨ ᱥᱚᱨᱠᱟᱨ ᱵᱩᱡᱽ ᱩᱛᱟᱹᱨ ᱠᱟᱫᱟᱭ ᱡᱮ ᱱᱩᱠᱩᱣᱟᱜ ᱱᱚᱝᱠᱟ ᱡᱩᱢᱤᱫ ᱵᱟᱝ ᱠᱷᱟᱹᱛᱤᱨ ᱜᱮ ᱱᱚᱣᱟ ᱨᱮᱱᱟᱜ ᱱᱩᱠᱩ ᱫᱚ ᱵᱟᱝ ᱠᱚ ᱪᱮᱠᱟ ᱫᱟᱲᱮᱭᱟᱜᱼᱟ᱾ ᱟᱨ ᱤᱧ ᱡᱟᱦᱟᱸ ᱪᱟᱹᱭ ᱠᱟᱹᱱᱟᱹᱧ, ᱚᱱᱟ ᱫᱚ ᱪᱟᱵᱟᱜ ᱜᱮᱭᱟ᱾ ᱚᱱᱟ ᱠᱷᱟᱹᱛᱤᱨ ᱤᱧ ᱡᱟᱦᱟᱸᱧ ᱧᱮᱞ ᱮᱫᱟ ᱡᱮ ᱱᱚᱣᱟ ᱫᱚ ᱯᱩᱨᱟᱹᱯᱩᱨᱤ ᱪᱚᱠᱨᱟᱱᱛᱚ ᱠᱟᱱᱟ᱾ ᱡᱩᱫᱤ ᱤᱪᱪᱷᱟᱹ ᱛᱟᱦᱮᱸ ᱠᱚᱜ ᱛᱟᱭᱟ ᱥᱚᱨᱠᱟᱨᱟᱜ, ᱛᱟᱦᱚᱞᱮ ᱱᱚᱣᱟ ᱢᱟᱫᱽᱨᱟᱥᱟ ᱪᱮᱫ ᱞᱮᱠᱟ ᱪᱟᱞᱟᱜ ᱠᱟᱱᱟ, ᱚᱱᱠᱟ ᱵᱷᱟᱵᱮ ᱯᱷᱟᱱᱰ ᱨᱤᱞᱤᱡᱽ ᱠᱟᱛᱮ, ᱥᱮ ᱟᱨᱚ ᱱᱟᱱᱟ ᱦᱩᱱᱟᱹᱨ ᱟᱵᱚ ᱠᱷᱚᱱ ᱦᱚᱸ ᱵᱮᱥᱤ ᱜᱮᱭᱟᱱᱤ ᱢᱮᱱᱟᱜ ᱠᱚᱣᱟ, ᱪᱮᱫ ᱞᱮᱠᱟ ᱠᱟᱛᱮ ᱱᱚᱣᱟ ᱢᱤᱰᱤᱭᱟᱢ ᱦᱟᱨᱟ ᱵᱩᱨᱩ ᱦᱚᱪᱚᱭᱟᱵᱚᱱ ᱮᱴᱟᱜ ᱵᱟᱝᱞᱟ ᱢᱤᱰᱤᱭᱟᱢ ᱥᱟᱶ ᱛᱮᱜᱮ᱾ ᱢᱮᱱᱠᱷᱟᱱ ᱚᱱᱟ ᱩᱭᱦᱟᱹᱨ ᱵᱷᱟᱵᱽᱱᱟ ᱥᱮ ᱚᱱᱟ ᱞᱟᱦᱟᱱᱛᱤ ᱨᱮᱱᱟᱜ ᱮᱠᱫᱚᱢ ᱜᱮ ᱠᱳᱱᱳ ᱪᱤᱱᱛᱟᱹ ᱵᱷᱟᱵᱽᱱᱟ ᱵᱟᱹᱱᱩᱜ ᱛᱟᱭᱟ᱾ ᱱᱚᱣᱟ ᱫᱚ ᱤᱧ ᱯᱩᱨᱟᱹ ᱵᱤᱥᱥᱟᱥ ᱟᱛᱮ ᱤᱧ ᱞᱟᱹᱭ ᱫᱟᱲᱮᱭᱟᱜᱼᱟ, ᱩᱱ ᱚᱠᱛᱚ ᱠᱷᱚᱱ ᱱᱤᱛ ᱫᱷᱟᱹᱵᱤᱡ ᱤᱧ ᱧᱮᱞ ᱠᱮᱫᱟ᱾ ᱟᱪᱪᱷᱟ ᱜᱳᱯᱟᱞ ᱜᱚᱝᱠᱮ, ᱱᱚᱣᱟ ᱦᱟᱸᱜ ᱚᱠᱟ ᱞᱮᱠᱟᱢ ᱧᱮᱞᱮᱫ ᱛᱟᱵᱚᱱᱟ? ᱱᱚᱜᱼᱚᱭ ᱡᱮ ᱵᱷᱩᱞ ᱢᱟ ᱵᱟᱨ ᱵᱟᱨ ᱠᱚ ᱵᱷᱩᱞᱮᱫ ᱛᱟᱵᱚᱱᱟ, ᱚᱱᱟ ᱨᱤᱯᱤᱴᱮᱰᱞᱤ ᱠᱚ ᱵᱷᱩᱞᱮᱫ ᱛᱟᱵᱚᱱᱟ ᱡᱟᱦᱟᱸᱭ ᱠᱚ ᱱᱚᱣᱟ ᱥᱟᱱᱛᱟᱲᱤ ᱢᱤᱰᱤᱭᱟᱢ ᱛᱮ᱾ ᱥᱟᱱᱛᱟᱲᱤ ᱢᱤᱰᱤᱭᱟᱢ ᱨᱮᱱᱟᱜ ᱵᱷᱚᱵᱤᱥᱥᱚᱛ ᱚᱠᱟ ᱞᱮᱠᱟᱢ ᱧᱮᱞ ᱮᱫᱟ? ᱜᱤᱫᱽᱨᱟᱹ ᱠᱚ ᱵᱟᱵᱚᱱ ᱦᱟᱞᱮ ᱰᱟᱞᱮᱭᱮᱫ ᱠᱚᱣᱟ ᱛᱚ? ᱱᱚᱰᱮ ᱫᱚ ᱢᱤᱫᱴᱮᱱ ᱠᱟᱛᱷᱟ ᱞᱟᱹᱭ ᱫᱚᱨᱠᱟᱨ ᱠᱟᱱᱟ᱾ ᱯᱳᱭᱞᱳ 2018 ᱥᱟᱞ ᱨᱮᱱᱟᱜ ᱠᱟᱛᱷᱟ ᱵᱟᱨ ᱵᱟᱨ ᱜᱚᱢᱠᱮᱭ ᱢᱮᱱ ᱮᱫᱟ᱾ ᱯᱳᱭᱞᱳ 2018 ᱥᱟᱞ ᱠᱷᱚᱱᱟᱜ ᱜᱮ ᱟᱵᱚ ᱯᱚᱪᱷᱤᱢ ᱵᱟᱝᱞᱟ ᱨᱮ ᱥᱟᱱᱛᱟᱲᱤ ᱢᱤᱰᱤᱭᱟᱢ ᱞᱮᱠᱟᱛᱮ ᱯᱳᱭᱞᱳ ᱢᱟᱫᱽᱫᱷᱚᱢᱤᱠ ᱠᱚ ᱮᱢ ᱟᱠᱟᱫ ᱛᱟᱵᱚᱱᱟ᱾ ᱚᱱᱟ ᱨᱮᱦᱚᱸ ᱧᱮᱞ ᱟᱠᱟᱱᱟ ᱡᱮ ᱱᱚᱜᱼᱚᱭ ᱡᱮ ᱥᱟᱱᱛᱟᱲᱤ ᱢᱤᱰᱤᱭᱟᱢ, ᱚᱱᱟ ᱫᱚ ᱤᱧ ᱜᱚᱢᱠᱮ ᱥᱟᱞᱟᱜ ᱢᱤᱫ ᱢᱚᱛ ᱠᱟᱹᱱᱟᱹᱧ, ᱡᱟᱦᱟᱸᱭ ᱥᱚᱨᱠᱟᱨ ᱜᱮ ᱦᱤᱡᱩᱜ, ᱥᱟᱱᱛᱟᱲᱤ ᱯᱟᱹᱨᱥᱤ ᱛᱮ ᱚᱞᱚᱜ ᱯᱟᱲᱦᱟᱣ ᱞᱟᱦᱟᱜᱼᱟ, ᱱᱚᱜᱼᱚ ᱱᱚᱣᱟᱴᱟᱜ ᱫᱚ ᱚᱠᱟ ᱴᱷᱮᱱ ᱫᱚ ᱩᱱᱠᱩᱣᱟᱜ ᱢᱟᱱᱮ ᱚᱱᱦᱮᱲᱟ ᱢᱮᱱᱟᱜ ᱛᱟᱠᱚᱣᱟ, ᱢᱟᱱᱮ ᱚᱱᱤᱦᱟ ᱵᱟᱝ ᱦᱩᱭ ᱦᱚᱪᱚ, ᱱᱚᱜᱼᱚ ᱱᱚᱝᱠᱟᱱ ᱢᱟᱱᱚᱥᱤᱠᱚᱛᱟ᱾ ᱛᱚ ᱚᱱᱟᱨᱮ ᱧᱮᱞ ᱮᱱᱟ ᱡᱮ 2018 ᱥᱟᱞ ᱨᱮ ᱡᱟᱦᱟᱸ ᱯᱳᱭᱞᱳ ᱵᱤᱱᱤᱰ ᱦᱩᱭᱩᱜ ᱛᱟᱵᱚᱱᱟ ᱢᱟᱫᱽᱫᱷᱚᱢᱤᱠ, ᱚᱱᱟ ᱨᱮᱦᱚᱸ ᱠᱚᱥᱪᱮᱱ ᱡᱟᱦᱟᱸ, ᱚᱱᱟ ᱦᱚᱸ ᱥᱟᱱᱛᱟᱲᱤ ᱚᱞᱪᱤᱠᱤ ᱞᱤᱯᱤ ᱛᱮ ᱦᱩᱭᱩᱜᱼᱟ ᱥᱮ ᱵᱟᱝᱟ, ᱱᱚᱣᱟ ᱦᱚᱸ ᱩᱱᱠᱩᱣᱟᱜ ᱠᱤᱱᱛᱩ ᱦᱤᱫᱤᱡ ᱛᱟᱦᱮᱸ ᱠᱟᱱᱟ᱾ ᱡᱚᱠᱷᱚᱱ ᱜᱮ ᱜᱟᱶᱛᱟ ᱯᱟᱦᱴᱟ ᱠᱷᱚᱱ ᱵᱟᱰᱟᱭ ᱧᱟᱢ ᱮᱱᱟ ᱡᱮ ᱚᱱᱟ ᱫᱚ ᱵᱟᱝᱞᱟ ᱪᱤᱠᱤ ᱛᱮ ᱦᱩᱭ ᱞᱟᱹᱜᱤᱫᱚᱜ ᱠᱟᱱᱟ, ᱩᱱ ᱥᱚᱢᱚᱭ ᱜᱮ ᱚᱱᱟᱴᱟᱜ ᱫᱚ ᱪᱟᱞᱟᱣ ᱠᱟᱛᱮ ᱯᱨᱮᱥᱤᱰᱮᱱᱴ ᱥᱟᱞᱟᱜ, ᱵᱳᱨᱰ ᱯᱨᱮᱥᱤᱰᱮᱱᱴ ᱥᱟᱞᱟᱜ ᱧᱟᱯᱟᱢ ᱠᱟᱛᱮ, ᱥᱟᱶᱛᱮ ᱟᱵᱚᱭᱤᱡ ᱢᱩᱠᱠᱷᱚᱢᱚᱱᱛᱨᱤ ᱟᱨ ᱩᱱ ᱚᱠᱛᱚ ᱨᱮ ᱥᱮᱪᱮᱫ ᱢᱚᱱᱛᱨᱤ, ᱩᱱᱠᱤᱱ ᱪᱤᱴᱷᱤ ᱮᱢ ᱛᱟᱞᱟᱛᱮ ᱡᱮ ᱱᱚᱣᱟ ᱵᱟᱰᱟᱭ ᱦᱚᱪᱚ ᱦᱩᱭᱱᱟ ᱡᱮ 2008-9 ᱠᱷᱚᱱᱟᱜ ᱡᱟᱦᱟᱸ ᱥᱮᱪᱮᱫ ᱦᱚᱨᱟ ᱪᱟᱞᱟᱜ ᱠᱟᱱᱟ, ᱛᱮᱦᱮᱧ ᱯᱳᱭᱞᱳ 2018 ᱥᱟᱞ ᱨᱮ ᱢᱟᱫᱽᱫᱷᱚᱢᱤᱠ ᱠᱚ ᱮᱢ ᱞᱟᱹᱜᱤᱫᱚᱜ ᱠᱟᱱᱟ ᱟᱨ ᱵᱟᱝᱞᱟ ᱞᱤᱯᱤ ᱛᱮ ᱦᱩᱭᱩᱜᱼᱟ᱾ ᱦᱟᱦᱟᱲᱟᱜ ᱡᱤᱱᱤᱥ᱾ ᱛᱚ ᱡᱚᱠᱷᱚᱱ ᱱᱚᱣᱟᱴᱟᱜ ᱵᱟᱰᱟᱭ ᱦᱚᱪᱚ ᱦᱩᱭᱱᱟ, ᱵᱩᱡᱷᱟᱹᱣ ᱦᱚᱪᱚ ᱦᱩᱭᱱᱟ, ᱛᱚᱵᱮᱭᱮᱱᱟ ᱚᱱᱟᱴᱟᱜ ᱫᱚ ᱥᱟᱱᱛᱟᱲᱤ ᱯᱟᱹᱨᱥᱤ ᱚᱞᱪᱤᱠᱤ ᱞᱤᱯᱤ ᱛᱮ ᱱᱚᱣᱟ ᱠᱚᱥᱪᱮᱱ ᱴᱟᱜ ᱦᱩᱭᱱᱟ᱾ ᱛᱚ ᱱᱚᱜᱼᱚᱭ ᱡᱮ ᱢᱤᱫᱴᱮᱱ ᱥᱚᱨᱠᱟᱨᱟᱜ ᱢᱤᱫᱴᱮᱱ ᱚᱵᱮᱵᱚᱥᱛᱷᱟ ᱛᱟᱞᱟᱛᱮ, ᱢᱤᱫᱴᱮᱱ ᱪᱮᱫ ᱞᱮᱠᱟ ᱚᱱᱤᱦᱟ ᱛᱟᱞᱟᱛᱮ ᱱᱚᱜᱼᱚᱭ ᱡᱮ ᱥᱟᱱᱛᱟᱲᱤ ᱢᱤᱰᱤᱭᱟᱢ ᱪᱟᱞᱟᱜ ᱠᱟᱱᱟ, ᱛᱚ ᱱᱚᱣᱟ ᱨᱮᱱᱟᱜ ᱟᱹᱠᱷᱤᱨ ᱪᱮᱫ ᱦᱩᱭ ᱫᱟᱲᱮᱭᱟᱜᱼᱟ? ᱟᱵᱚ ᱵᱤᱵᱷᱤᱱᱱᱚ ᱜᱟᱛᱮ ᱜᱟᱶᱛᱟ ᱠᱚ ᱟᱵᱚ ᱵᱚᱱ ᱠᱷᱚᱡᱚᱜ ᱠᱟᱱᱟ, ᱟᱵᱚᱨᱮᱱ ᱜᱤᱫᱽᱨᱟᱹ ᱯᱤᱫᱽᱨᱟᱹ ᱡᱟᱦᱟᱸ ᱞᱮᱠᱟᱛᱮ ᱥᱟᱱᱛᱟᱲᱤ ᱢᱤᱰᱤᱭᱟᱢ ᱛᱮᱠᱚ ᱯᱟᱲᱦᱟᱜ ᱠᱟᱱᱟ, ᱱᱟᱯᱟᱭ ᱰᱟᱦᱟᱨ ᱛᱮᱠᱚ ᱪᱟᱞᱟᱜ᱾ ᱟᱹᱰᱤ ᱟᱹᱰᱤ ᱡᱚᱛᱷᱟᱛ ᱠᱟᱱᱟ, ᱟᱹᱰᱤ ᱵᱷᱟᱹᱜᱤ ᱠᱟᱱᱟ᱾ ᱚᱱᱟ ᱦᱚᱛᱮᱡ ᱛᱮᱜᱮ ᱟᱵᱚᱣᱟᱜ ᱫᱟᱹᱵᱤ ᱛᱟᱞᱟ ᱛᱮᱜᱮ ᱧᱮᱞ ᱮᱱᱟ, ᱡᱟᱦᱟᱸ ᱞᱮᱠᱟᱛᱮ ᱜᱚᱵᱷᱢᱮᱱᱴ ᱢᱤᱫᱴᱮᱱ ᱨᱤᱡᱩᱣᱮᱞ ᱨᱮᱱᱟᱜ ᱵᱨᱟᱧᱪ ᱮ ᱛᱮᱭᱟᱨ ᱠᱮᱫᱟ᱾ ᱢᱮᱱᱠᱷᱟᱱ ᱟᱵᱚᱣᱟᱜ ᱫᱟᱹᱵᱤ ᱫᱚ ᱪᱮᱫ ᱠᱟᱱᱟ? ᱟᱵᱚᱣᱟᱜ ᱫᱟᱹᱵᱤ ᱫᱚ ᱦᱩᱭᱩᱜ ᱠᱟᱱᱟ ᱵᱳᱨᱰ᱾ ᱡᱚᱠᱷᱚᱱ ᱜᱮ ᱥᱟᱱᱛᱟᱲᱤ ᱮᱰᱩᱠᱮᱥᱚᱱ ᱵᱳᱨᱰ ᱵᱚᱱ ᱧᱟᱢᱟ, ᱧᱮᱞᱟᱵᱚᱱ ᱛᱟᱦᱞᱮ ᱥᱮᱯᱟᱨᱮᱴ ᱢᱤᱫᱴᱮᱱ ᱥᱴᱨᱟᱠᱪᱟᱨ, ᱮᱰᱩᱠᱮᱥᱚᱱ ᱥᱴᱨᱟᱠᱪᱟᱨ ᱛᱮᱭᱟᱨ ᱮᱱᱟ᱾ ᱪᱮᱫ ᱞᱮᱠᱟ ᱢᱚᱫᱽᱫᱷᱚ ᱥᱤᱠᱠᱷᱟ ᱯᱚᱨᱥᱚᱫ ᱟᱡ ᱞᱮᱠᱟᱛᱮ ᱟᱡ ᱨᱮᱱ ᱠᱟᱹᱢᱤᱭᱟᱹ ᱠᱚ ᱟᱛᱮ ᱚᱱᱟ ᱮᱰᱩᱠᱮᱥᱚᱱ ᱮ ᱞᱟᱦᱟ ᱤᱫᱤᱭᱮᱫᱟ, ᱵᱟᱝᱞᱟ ᱯᱟᱹᱨᱥᱤ ᱨᱮᱱᱟᱜ ᱮᱰᱩᱠᱮᱥᱚᱱ ᱞᱟᱦᱟ ᱤᱫᱤᱭᱮᱫᱟ᱾ ᱟᱵᱚ ᱦᱚᱸ ᱚᱱᱟ ᱵᱚᱱ ᱠᱚᱨᱟᱣ ᱫᱟᱲᱮᱭᱟᱜᱼᱟ᱾ ᱛᱚ ᱤᱧ ᱫᱩᱧ ᱢᱚᱱᱮᱭᱟ ᱡᱮ ᱟᱵᱚ ᱜᱤᱫᱽᱨᱟᱹ ᱠᱚᱣᱟᱜ ᱟᱹᱠᱷᱤᱨ ᱚᱠᱟ ᱴᱷᱮᱱ ᱠᱚᱢᱚᱜ ᱠᱟᱱᱟ, ᱱᱚᱝᱠᱟᱱᱟᱜ ᱠᱟᱛᱷᱟ ᱫᱚ ᱤᱧ ᱫᱚ ᱵᱟᱹᱧ ᱢᱮᱱᱟ᱾ ᱛᱟᱨ ᱠᱟᱨᱚᱱ ᱟᱹᱠᱷᱤᱨ ᱫᱚ ᱟᱹᱠᱷᱤᱨ ᱠᱟᱱ ᱜᱮᱭᱟ ᱚᱵᱚᱥᱥᱳᱭ, ᱢᱮᱱᱠᱷᱟᱱ ᱯᱚᱨᱤᱠᱟᱴᱷᱟᱢᱳ ᱞᱟᱹᱭᱛᱮ ᱟᱵᱚ ᱥᱚᱨᱠᱟᱨ ᱵᱟᱵᱚᱱ ᱠᱟᱹᱢᱤ ᱦᱚᱪᱚ ᱫᱟᱲᱮᱭᱟᱭ ᱠᱟᱱᱟ, ᱵᱟᱵᱚᱱ ᱤᱭᱟᱹ ᱦᱚᱪᱚ ᱫᱟᱲᱮᱭᱟᱭ ᱠᱟᱱᱟ, ᱢᱟᱱᱮ ᱞᱟᱲᱟᱣᱱᱟ ᱠᱚᱢ ᱟᱠᱟᱱ ᱛᱟᱵᱚᱱᱟ ᱮᱰᱩᱠᱮᱥᱚᱱ ᱤᱫᱤ ᱠᱟᱛᱮ᱾ ᱜᱚᱢᱠᱮ ᱥᱟᱞᱟᱜ ᱤᱧ ᱫᱚ ᱢᱤᱫ ᱢᱚᱛ ᱠᱟᱹᱱᱟᱹᱧ ᱡᱮ ᱵᱤᱵᱷᱤᱱᱱᱚ ᱜᱟᱛᱮ ᱜᱟᱶᱛᱟ ᱠᱚ ᱮᱰᱩᱠᱮᱥᱚᱱ ᱤᱫᱤ ᱠᱟᱛᱮ ᱡᱮ ᱢᱟᱱᱮ ᱡᱳᱨᱟᱞᱳ ᱫᱟᱹᱵᱤ ᱟᱛᱮ ᱠᱟᱹᱢᱤ ᱦᱩᱭᱩᱜ ᱛᱟᱵᱚᱱᱟ, ᱱᱚᱣᱟ ᱨᱮᱱᱟᱜ ᱚᱵᱷᱟᱵ ᱢᱮᱱᱟᱜ ᱛᱟᱵᱚᱱᱟ᱾ ᱱᱚᱣᱟ ᱨᱮᱱᱟᱜ ᱚᱡᱮ ᱛᱮᱜᱮ ᱛᱮᱦᱮᱧ ᱟᱵᱚ ᱱᱚᱝᱠᱟᱱᱟᱜ ᱠᱚᱥᱪᱮᱱ ᱵᱟᱨ ᱵᱟᱨ ᱜᱮ ᱵᱷᱩᱞᱩᱜ ᱠᱟᱱ ᱛᱟᱵᱚᱱᱟ, ᱡᱟᱦᱟᱸ ᱫᱚ 2018 ᱥᱟᱞ ᱠᱷᱚᱱᱟᱜ ᱢᱟᱫᱽᱫᱷᱚᱢᱤᱠ ᱠᱚ ᱮᱢᱮᱫ ᱛᱟᱵᱚᱱᱟ ᱮᱵᱚᱝ ᱮᱢᱚᱱᱠᱤ ᱦᱤᱡᱩᱜ ᱠᱟᱱ ᱟᱵᱟᱨ ᱩᱪᱪᱚ ᱢᱟᱫᱽᱫᱷᱚᱢᱤᱠ ᱯᱚᱨᱤᱠᱠᱷᱟ ᱦᱩᱭᱩᱜᱼᱟ, ᱚᱱᱟ ᱨᱮᱦᱚᱸ ᱦᱚᱭᱛᱳ ᱢᱤᱫ ᱵᱟᱨ ᱦᱤᱲᱤᱡ ᱠᱚᱵᱚᱱ ᱧᱮᱞ ᱧᱟᱢ ᱫᱟᱲᱮᱭᱟᱜᱼᱟ᱾ ᱥᱩᱫᱷᱩ ᱱᱚᱜᱼᱚ ᱱᱚᱣᱟ ᱠᱟᱱ ᱠᱷᱟᱹᱛᱤᱨ ᱤᱧ ᱫᱚᱧ ᱟᱥᱚᱜᱼᱟ ᱵᱟᱝ ᱦᱩᱭᱩᱜ ᱢᱟ, ᱢᱮᱱᱠᱷᱟᱱ ᱱᱚᱝᱠᱟ ᱫᱚ ᱦᱩᱭᱩᱜ ᱠᱟᱱ ᱜᱮᱭᱟ, ᱧᱮᱞᱚᱜ ᱠᱟᱱᱟ ᱮᱵᱚᱝ ᱵᱟᱨ ᱵᱟᱨ ᱚᱱᱟ ᱨᱮᱱᱟᱜ ᱯᱨᱚᱛᱤᱵᱟᱫ ᱫᱚ ᱦᱩᱭᱩᱜ ᱠᱟᱱ ᱜᱮᱭᱟ, ᱱᱤᱭᱟᱹ ᱫᱷᱟᱣ ᱦᱚᱸᱵᱚᱱ ᱯᱨᱚᱛᱤᱵᱟᱫᱟ᱾ ᱮᱠᱟᱞ᱾ ᱜᱚᱢᱠᱮ ᱥᱚᱛᱨᱩᱜᱷᱚᱱ ᱜᱚᱢᱠᱮ, ᱵᱟᱝᱞᱟ ᱢᱤᱰᱤᱭᱟᱢ ᱥᱮ ᱮᱴᱟᱜ ᱢᱤᱰᱤᱭᱟᱢ ᱨᱮ ᱡᱩᱫᱤ ᱱᱚᱜᱼᱚ ᱱᱚᱝᱠᱟ ᱵᱟᱹᱲᱤᱡ ᱠᱚ ᱪᱷᱟᱯᱟᱣ ᱠᱮᱭᱟ ᱠᱤᱝᱵᱟ ᱵᱟᱝ ᱪᱷᱟᱯᱟᱣ ᱠᱚᱜᱼᱟ, ᱢᱤᱥ ᱠᱚᱜᱼᱟ, ᱛᱟᱦᱞᱮ ᱮᱠᱷᱟᱱ ᱫᱚ ᱢᱤᱰᱤᱭᱟ ᱨᱮᱦᱚᱸ ᱥᱮ ᱟᱭᱢᱟ ᱥᱴᱩᱰᱮᱱᱴ ᱠᱚᱦᱚᱸ, ᱟᱠᱚᱨᱮᱱ ᱜᱚᱜᱚ ᱵᱟᱵᱟ ᱠᱚᱦᱚᱸ ᱱᱤᱛ ᱠᱚ ᱢᱤᱫ ᱠᱟᱛᱷᱟ ᱛᱮ ᱵᱟᱝᱞᱟ ᱛᱮ ᱡᱩᱫᱤ ᱢᱮᱱ ᱜᱟᱱᱚᱜᱼᱟ, ᱛᱳᱞᱯᱟᱲ ᱠᱮᱭᱟ ᱠᱚ᱾ ᱢᱮᱱᱠᱷᱟᱱ ᱟᱵᱚ ᱱᱩᱱ ᱢᱟᱨᱟᱝ ᱢᱤᱫᱴᱮᱱ ᱜᱷᱚᱴᱚᱱᱟ ᱜᱷᱚᱴᱟᱜ ᱠᱟᱱᱟ, ᱵᱟᱨ ᱵᱟᱨ ᱱᱚᱣᱟ ᱠᱚᱫᱚ ᱨᱤᱯᱤᱴᱚᱜ ᱠᱟᱱᱟ᱾ ᱟᱵᱚ ᱵᱟᱝ ᱫᱚ ᱜᱟᱨᱡᱮᱱ ᱠᱚᱠᱚ ᱛᱳᱞᱯᱟᱲ ᱮᱫᱟ, ᱵᱟᱝ ᱫᱚ ᱥᱳᱥᱟᱞ ᱢᱤᱰᱤᱭᱟ ᱠᱚᱨᱮ ᱚᱱᱠᱟ ᱛᱳᱞᱯᱟᱲᱚᱜ ᱠᱟᱱᱟ, ᱵᱟᱝ ᱫᱚ ᱜᱟᱶᱛᱟ ᱠᱚ, ᱮᱴᱟᱜ ᱮᱴᱟᱜ ᱟᱨᱚ ᱜᱟᱛᱮ ᱜᱟᱶᱛᱟ ᱠᱚ, ᱥᱩᱠᱩ ᱜᱚᱢᱠᱮ ᱯᱳᱭᱞᱳ ᱨᱮ ᱢᱮᱱ ᱠᱮᱫ ᱜᱮᱭᱟ, ᱢᱤᱫ ᱵᱟᱨ ᱠᱚ ᱵᱟᱫ ᱥᱮ ᱟᱨᱦᱚᱸ ᱡᱟᱦᱟᱸᱭ ᱠᱚ ᱢᱤᱫ ᱵᱟᱨᱭᱟ ᱥᱚᱝᱜᱚᱴᱷᱚᱱ ᱠᱚ ᱵᱟᱫ ᱠᱟᱛᱮ ᱱᱩᱠᱩ ᱜᱮᱠᱚ ᱨᱚᱲ ᱮᱫᱟ᱾ ᱟᱨ ᱠᱟᱹᱢᱤ ᱫᱚ ᱦᱚᱭᱛᱳ ᱵᱷᱤᱛᱤᱨ ᱵᱷᱤᱛᱤᱨ ᱛᱮ ᱦᱩᱭᱩᱜ ᱠᱟᱱ ᱜᱮᱭᱟ, ᱢᱮᱱᱠᱷᱟᱱ ᱚᱱᱠᱟ ᱯᱨᱚᱴᱮᱥᱴ ᱫᱚ ᱵᱟᱝ ᱧᱮᱞᱚᱜ ᱠᱟᱱᱟ, ᱵᱟᱝ ᱛᱳᱞᱯᱟᱲᱚᱜ ᱠᱟᱱᱟ᱾ ᱪᱮᱫ ᱮᱢ ᱢᱮᱱᱟ? ᱦᱮᱸ, ᱱᱚᱜᱼᱚᱭ ᱱᱚᱣᱟ ᱟᱵᱚ ᱛᱮᱦᱮᱧ ᱡᱟᱦᱟᱸ ᱵᱤᱱᱤᱰ ᱦᱩᱭᱩᱜ ᱠᱟᱱᱟ, ᱛᱮᱦᱮᱧ ᱟᱵᱚ ᱥᱟᱱᱛᱟᱲᱤ ᱢᱤᱰᱤᱭᱟᱢ ᱥᱟᱶ ᱥᱟᱶᱛᱮ ᱵᱟᱝᱞᱟ ᱢᱤᱰᱤᱭᱟᱢ, ᱤᱝᱨᱮᱡᱤ ᱢᱤᱰᱤᱭᱟᱢ ᱦᱩᱭᱩᱜ ᱠᱟᱱᱟ᱾ ᱟᱫᱚ ᱱᱚᱜᱼᱚᱭ ᱡᱩᱫᱤ ᱟᱵᱚ ᱵᱚᱱ ᱧᱮᱞᱟ, ᱮᱴᱟᱜ ᱢᱟᱫᱽᱫᱷᱚᱢ ᱠᱷᱟᱱ ᱱᱚᱝᱠᱟ ᱡᱩᱫᱤ ᱜᱚᱱᱰᱜᱳᱞ ᱦᱩᱭ ᱠᱚᱜᱼᱟ, ᱛᱮᱦᱮᱧ ᱟᱵᱚ ᱛᱨᱤᱛᱤᱭᱚ ᱥᱛᱚᱢᱵᱷᱚ ᱱᱚᱣᱟ ᱡᱟᱦᱟᱸ ᱢᱤᱰᱤᱭᱟ, ᱚᱱᱟ ᱠᱤᱱᱛᱩ ᱛᱮᱦᱮᱧ ᱛᱳᱞᱯᱟᱲ ᱜᱮᱭᱟ ᱠᱚ᱾ ᱟᱠᱚ ᱱᱤᱡᱚᱥᱥᱚ, ᱢᱟᱱᱮ, ᱟᱠᱚᱣᱟᱜ ᱡᱟᱹᱛ ᱞᱮᱠᱟᱛᱮ ᱡᱟᱦᱟᱸ ᱛᱤᱱᱟᱹᱜ, ᱢᱟᱱᱮ, ᱟᱠᱚᱣᱟᱜ ᱢᱤᱰᱤᱭᱟ ᱢᱮᱱᱟᱜᱼᱟ, ᱩᱱᱠᱩ ᱠᱤᱱᱛᱩ ᱱᱤᱛᱚᱜ, ᱢᱟᱱᱮ, ᱩᱱᱠᱩ ᱟᱠᱚᱨᱮᱱ ᱦᱚᱲ ᱨᱚᱲ ᱫᱚ ᱵᱟᱹᱱᱩᱜᱼᱟ, ᱢᱤᱰᱤᱭᱟ ᱠᱚ ᱱᱤᱛᱚᱜ ᱛᱳᱞᱯᱟᱲ ᱜᱮᱭᱟ ᱠᱚ᱾ ᱟᱵᱚ ᱛᱮᱦᱮᱧ ᱚᱱᱠᱟ ᱵᱷᱟᱵᱛᱮ ᱢᱤᱰᱤᱭᱟ ᱦᱚᱸ ᱵᱟᱹᱱᱩᱜ ᱠᱚᱣᱟ᱾ ᱟᱵᱚᱨᱮᱱ ᱜᱟᱨᱡᱮᱱ ᱠᱚ ᱡᱟᱦᱟᱸᱭ ᱠᱚ ᱵᱮᱥᱤ, ᱚᱱᱮ ᱛᱚ ᱠᱤᱪᱷᱩ ᱫᱤᱱ ᱟᱜᱮ ᱵᱟ ᱵᱤᱵᱷᱤᱱᱱᱚ ᱡᱟᱭᱜᱟ ᱨᱤᱧ ᱢᱮᱱ ᱟᱹᱜᱩᱭᱮᱫ ᱜᱮᱭᱟ, ᱢᱟᱱᱮ ᱯᱨᱟᱭ 75% ᱦᱚᱲ, ᱡᱟᱦᱟᱸ ᱵᱩᱫᱽᱫᱷᱤᱡᱤᱵᱤ ᱦᱚᱲ, ᱟᱵᱚ ᱥᱟᱱᱛᱟᱲᱤ ᱢᱤᱰᱤᱭᱟᱢ ᱨᱮᱫᱚ ᱵᱟᱠᱚ ᱯᱟᱲᱦᱟᱣᱮᱫ ᱠᱚᱣᱟ᱾ ᱡᱟᱦᱟᱸᱭ ᱟᱵᱚᱨᱮᱱ ᱨᱩᱡᱤ ᱨᱳᱡᱽᱜᱟᱨ ᱦᱚᱲ, ᱢᱟᱱᱮ ᱱᱤᱝᱠᱟ ᱥᱟᱫᱷᱟᱨᱚᱱ, ᱢᱟᱱᱮ ᱥᱟᱫᱷᱟᱨᱚᱱ ᱵᱷᱟᱵ ᱛᱮᱠᱚ, ᱢᱟᱱᱮ, ᱵᱟᱧᱪᱟᱣ ᱠᱟᱱᱟ, ᱱᱚᱜᱼᱚ ᱱᱚᱝᱠᱟᱱ ᱜᱤᱫᱽᱨᱟᱹ ᱜᱮ, ᱠᱤᱱᱛᱩ ᱚᱱᱠᱟᱱ ᱠᱚ ᱜᱟᱨᱡᱮᱱ ᱜᱮ ᱛᱮᱦᱮᱧ ᱥᱟᱱᱛᱟᱲᱤ ᱢᱤᱰᱤᱭᱟᱢ ᱠᱚ ᱵᱟᱧᱪᱟᱣ ᱫᱚᱦᱚ ᱟᱠᱟᱫᱟ᱾ ᱱᱤᱛ ᱯᱚᱨᱡᱚᱱᱛᱚ ᱚᱱᱠᱟᱱ ᱵᱩᱫᱽᱫᱷᱤᱡᱤᱵᱤ ᱦᱚᱲ ᱥᱟᱱᱛᱟᱲᱤ ᱢᱤᱰᱤᱭᱟᱢ ᱨᱮ ᱟᱹᱣᱨᱤ ᱠᱚ, ᱢᱟᱱᱮ ᱪᱮᱫ ᱦᱤᱫᱤᱡ ᱢᱮᱱᱟᱜ ᱜᱮᱭᱟ᱾ ᱱᱚᱜᱼᱚ ᱱᱚᱣᱟ ᱠᱚᱛᱮ ᱦᱚᱸ ᱡᱮ ᱤᱧ ᱨᱮᱱ ᱜᱤᱫᱽᱨᱟᱹ ᱢᱟ ᱵᱟᱭ ᱯᱟᱲᱦᱟᱜ ᱠᱟᱱ, ᱛᱤᱱᱟᱹᱜ ᱤᱧ ᱯᱨᱚᱛᱤᱵᱟᱫᱟ? ᱚᱱᱠᱟ ᱢᱤᱫ ᱵᱟᱨᱭᱟ ᱱᱟᱥᱮᱱᱟᱜ ᱢᱳᱵᱟᱭᱤᱞ ᱨᱮ ᱯᱨᱚᱛᱤᱵᱟᱫ ᱠᱮᱫᱟ, ᱱᱚᱣᱟ ᱫᱚ ᱚᱠᱟ ᱞᱮᱠᱟ ᱦᱩᱭᱩᱜ ᱠᱟᱱᱟ? ᱚᱱᱟ ᱡᱩᱫᱤ ᱟᱡ ᱡᱩᱫᱤ ᱢᱤᱫᱴᱮᱱ ᱥᱚᱨᱠᱟᱨ ᱵᱤᱨᱳᱫᱷᱤ ᱦᱚᱲ ᱠᱟᱱᱟᱭ, ᱛᱟᱦᱞᱮ ᱚᱱᱟ ᱨᱮ ᱱᱟᱥᱮᱱᱟᱜ ᱢᱟᱛᱷᱟ ᱜᱷᱟᱢᱟᱣ ᱠᱮᱫᱟ᱾ ᱠᱤᱱᱛᱩ ᱵᱟᱥᱛᱚᱵ ᱟᱵᱚᱨᱮᱱ ᱜᱤᱫᱽᱨᱟᱹ ᱠᱚ ᱡᱮ ᱚᱱᱟ ᱠᱷᱚᱱ ᱠᱚ ᱪᱷᱩᱰᱟᱹᱨᱚᱜ, ᱱᱚᱜᱼᱚ ᱱᱚᱝᱠᱟᱱ ᱪᱤᱱᱛᱟᱹ ᱵᱷᱟᱵᱽᱱᱟ ᱫᱚ ᱤᱧ ᱧᱮᱞ ᱠᱟᱫᱤᱧ᱾ ᱡᱮᱢᱚᱱ ᱟᱵᱚ ᱵᱮᱥᱤᱨ ᱵᱷᱟᱜᱽ ᱟᱵᱚ ᱱᱚᱰᱮ ᱱᱚᱣᱟ ᱜᱚᱨᱢᱮᱱᱴ ᱨᱮ ᱵᱤᱡᱮᱯᱤ ᱪᱮᱫ ᱞᱮᱠᱟᱭ, ᱢᱟᱱᱮ ᱢᱤᱫᱴᱮᱱ, ᱢᱟᱱᱮ ᱵᱤᱵᱷᱤᱱᱱᱚ ᱡᱟᱭᱜᱟᱭ ᱵᱚᱠᱛᱚᱵᱭᱟ, ᱱᱚᱜᱼᱚ ᱱᱚᱝᱠᱟ ᱜᱮ ᱟᱵᱚ ᱠᱚᱨᱮᱱ ᱦᱚᱲ ᱠᱚ ᱚᱱᱮ ᱚᱱᱠᱟ ᱠᱚ ᱞᱟᱹᱭᱟ᱾ ᱢᱟᱱᱮ ᱩᱱᱤ ᱫᱚ, ᱢᱟᱱᱮ, ᱵᱟᱝ ᱮ ᱠᱟᱹᱢᱤᱭᱟ, ᱵᱟᱝ ᱮ ᱱᱚᱣᱟᱭ ᱠᱟᱹᱢᱤ ᱥᱟᱠᱥᱮᱥ ᱫᱟᱲᱮᱭᱟᱜᱼᱟ᱾ ᱥᱩᱫᱷᱩ ᱩᱱᱤ ᱵᱤᱨᱩᱫᱷ, ᱵᱤᱨᱩᱫᱷ ᱠᱟᱛᱮ ᱟᱢ ᱥᱟᱠᱥᱮᱥ ᱩᱫᱩᱜ ᱢᱮ᱾ ᱛᱚᱵᱮ ᱛᱚᱧ ᱢᱮᱱ, ᱟᱢᱟᱜ ᱵᱤᱨᱩᱫᱷ ᱢᱤᱫᱴᱮᱱ ᱡᱳᱨᱫᱟᱨ ᱟᱣᱟᱡᱽ ᱛᱮᱭᱟᱨ ᱮᱱᱟ᱾ ᱛᱟᱦᱞᱮ ᱱᱩᱠᱩ ᱡᱟᱦᱟᱸᱭ ᱠᱚ ᱟᱵᱚ ᱥᱟᱱᱛᱟᱲᱤ ᱢᱤᱰᱤᱭᱟᱢ ᱠᱚ ᱯᱟᱲᱦᱟᱜ ᱠᱟᱱᱟ, ᱩᱱᱠᱩ ᱡᱟᱦᱟᱸᱭ ᱜᱟᱨᱡᱮᱱ, ᱩᱱᱠᱩ ᱫᱚ ᱟᱵᱚ, ᱢᱟᱱᱮ, ᱚᱱᱮᱠ ᱥᱚᱢᱚᱭ, ᱢᱟᱱᱮ, ᱵᱩᱡᱽ ᱛᱮ ᱦᱚᱭᱛᱳ ᱜᱤᱫᱽᱨᱟᱹ ᱦᱤᱡᱩᱜ ᱠᱟᱱ ᱛᱟᱭᱟ, ᱟᱡ ᱛᱮᱦᱮᱧ ᱡᱚᱠᱷᱚᱱ ᱦᱮᱡ ᱮᱱᱟ, 2ᱴᱟᱨ ᱯᱚᱨ ᱚᱲᱟᱜ ᱛᱮ ᱦᱮᱡ ᱮᱱᱟ, ᱩᱱᱤ ᱟᱡ ᱨᱮᱱ ᱟᱯᱟᱛ ᱛᱮ ᱦᱚᱭᱛᱳ ᱩᱱᱤ ᱠᱟᱹᱢᱤ ᱛᱮ ᱥᱮᱭ 8ᱴᱟ ᱧᱤᱫᱟᱹ ᱦᱤᱡᱩᱜ, ᱦᱚᱭᱛᱳ ᱚᱱᱟ ᱧᱤᱫᱟᱹ ᱥᱚᱢᱚᱭ ᱵᱟᱭ ᱞᱟᱹᱭ ᱫᱟᱲᱮᱭᱟᱜᱼᱟ, ᱫᱚᱥᱟᱨ ᱦᱤᱞᱳᱜ ᱚᱱᱟ ᱠᱤᱱ ᱯᱚᱲᱮ ᱠᱮᱫᱟ᱾ ᱛᱟᱦᱞᱮ ᱱᱚᱜᱼᱚ ᱱᱚᱝᱠᱟ ᱠᱟᱛᱮ ᱦᱚᱸ, ᱰᱷᱤᱞᱟᱹ ᱠᱟᱛᱮ ᱦᱚᱸ ᱚᱱᱠᱟ ᱟᱵᱚᱨᱮᱱ ᱡᱟᱦᱟᱸ ᱛᱤᱱᱟᱹᱜ ᱚᱱᱠᱟ ᱥᱨᱚᱢᱤᱠ ᱡᱤᱵᱤ ᱟᱵᱚᱨᱮᱱ ᱡᱟᱦᱟᱸ ᱛᱤᱱᱟᱹᱜ ᱜᱟᱨᱡᱮᱱ ᱢᱮᱱᱟᱜ ᱠᱚᱣᱟ ᱢᱟᱫᱽᱫᱷᱚᱢᱤᱠ ᱨᱮ, ᱩᱱᱠᱩ ᱚᱱᱠᱟ ᱵᱷᱟᱵᱛᱮ ᱵᱟᱠᱚ ᱯᱨᱚᱴᱮᱥᱴ ᱫᱟᱲᱮ ᱠᱟᱣᱫᱟ᱾ ᱟᱨ ᱮᱴᱟᱜ ᱠᱚ ᱢᱟ ᱵᱟᱠᱚ ᱯᱨᱚᱴᱮᱥᱴ ᱮᱫ᱾ ᱟᱨ ᱡᱟᱦᱟᱸᱭ ᱜᱟᱶᱛᱟ ᱠᱚ ᱱᱚᱣᱟ ᱥᱟᱱᱛᱟᱲᱤ ᱢᱤᱰᱤᱭᱟᱢ ᱠᱚ ᱞᱟᱹᱲᱦᱟᱹᱭ ᱠᱟᱱᱟ, ᱩᱱᱠᱩ ᱠᱚ ᱵᱮᱥᱤ ᱠᱚ ᱯᱨᱚᱴᱮᱥᱴ ᱮᱫᱟ᱾ ᱵᱟᱫ ᱵᱟᱹᱠᱤ ᱟᱨᱚ ᱫᱚᱢᱮ ᱥᱟᱱᱛᱟᱲᱤ ᱢᱤᱰᱤᱭᱟᱢ ᱢᱟᱱᱮ ᱜᱟᱶᱛᱟ ᱵᱚᱱ ᱧᱮᱞ ᱠᱮᱫ ᱠᱚᱣᱟ, ᱟᱵᱚᱨᱮᱱ ᱢᱮᱱᱟᱜ ᱠᱚᱣᱟ᱾ ᱪᱮᱫ ᱤᱧ ᱫᱚ ᱱᱚᱣᱟ ᱫᱚ ᱢᱮᱱ ᱫᱚᱨᱠᱟᱨ ᱡᱮ ᱟᱵᱚ ᱡᱟᱦᱟᱸ ᱵᱟᱨᱭᱟ ᱠᱚᱥᱪᱮᱱ ᱢᱤᱥ ᱠᱟᱱᱟ, ᱱᱚᱣᱟ ᱠᱤᱱᱛᱩ ᱱᱟᱢᱵᱟᱨ ᱠᱚ ᱧᱟᱢ ᱮᱫᱟ᱾ ᱡᱳᱨ ᱫᱚ ᱵᱟᱝ ᱠᱚ ᱫᱟᱲᱮᱭᱟᱜᱼᱟ᱾ ᱚᱱᱱᱚ ᱠᱤᱪᱷᱩ ᱡᱩᱫᱤ ᱛᱚ ᱵᱟᱠᱚ ᱮᱢ ᱫᱟᱲᱮᱭᱟᱜᱼᱟ, ᱱᱚᱣᱟ ᱫᱚᱠᱚ ᱮᱢ ᱫᱟᱲᱮᱭᱟᱜᱼᱟ, ᱠᱤᱱᱛᱩ ᱱᱚᱣᱟ ᱵᱟᱝ ᱧᱮᱞ ᱞᱮᱱᱟ᱾ ᱛᱟᱦᱞᱮ ᱱᱚᱜᱼᱚᱭ ᱡᱮ ᱟᱵᱚᱣᱟᱜ ᱡᱟᱦᱟᱸ ᱠᱚᱢᱛᱤ, ᱟᱵᱚ ᱞᱮᱠᱟᱛᱮ ᱡᱩᱫᱤ ᱟᱵᱚ ᱵᱟᱵᱚᱱ ᱥᱟᱯᱳᱨᱴᱟ, ᱛᱮᱦᱮᱧ ᱟᱵᱚ ᱫᱤᱠᱩ ᱢᱤᱰᱤᱭᱟ ᱨᱮ ᱵᱟᱠᱚ ᱥᱟᱯᱳᱨᱴ ᱵᱚᱱᱟ, ᱟᱨ ᱟᱵᱚᱣᱟᱜ ᱡᱟᱦᱟᱸ ᱢᱤᱰᱤᱭᱟ ᱠᱚ ᱱᱚᱜᱼᱚᱭ ᱡᱟᱦᱟᱸ ᱛᱤᱱᱟᱹᱜ ᱟᱵᱚᱣᱟᱜ ᱱᱤᱝᱠᱟᱱ ᱤᱭᱩᱴᱩᱵ ᱠᱚ ᱢᱮᱱᱟᱜᱼᱟ, ᱯᱷᱮᱥᱵᱩᱠ ᱠᱚ ᱢᱮᱱᱟᱜᱼᱟ, ᱱᱚᱣᱟ ᱠᱚ ᱚᱱᱠᱟ ᱵᱷᱟᱵᱛᱮ ᱟᱵᱚ ᱵᱟᱠᱚ ᱯᱨᱚᱪᱟᱨ ᱫᱟᱲᱮᱭᱟᱜ ᱠᱟᱱᱟ᱾ ᱟᱨ ᱩᱱᱟᱹᱜ ᱜᱟᱱ ᱦᱚᱭᱛᱳ ᱟᱵᱚ ᱱᱚᱣᱟ ᱠᱚᱨᱮ ᱩᱱᱟᱹᱜ ᱜᱟᱱ ᱫᱷᱟᱨᱚᱱᱟ ᱵᱟᱹᱱᱩᱜᱼᱟ, ᱚᱱᱠᱟᱱᱟᱜ ᱞᱟᱹᱴᱩ ᱪᱮᱱᱮᱞ ᱵᱟᱹᱱᱩᱜ ᱜᱮ᱾ ᱡᱩᱫᱤᱭᱳ ᱴᱨᱟᱭᱤᱵᱽ ᱴᱤᱵᱷᱤ ᱱᱤᱛᱚᱜ ᱵᱚᱱ ᱧᱮᱞ ᱞᱮᱫᱟ, ᱞᱟᱦᱟ ᱛᱮ ᱦᱚᱭᱛᱳ 12 ᱜᱷᱚᱱᱴᱟ ᱥᱟᱱᱛᱟᱲᱤ ᱛᱮ ᱩᱪᱷᱟᱹᱱᱚᱜ ᱠᱟᱱᱟ, ᱛᱚ ᱫᱤᱱ ᱨᱮ ᱵᱟᱨᱭᱟ ᱢᱤᱫᱴᱮᱱ ᱠᱷᱚᱵᱚᱨ ᱪᱟᱞᱟᱜ ᱠᱟᱱᱟ ᱴᱨᱟᱭᱤᱵᱽ ᱴᱤᱵᱷᱤ, ᱛᱤᱱᱟᱹᱜ ᱜᱟᱱ ᱠᱷᱚᱵᱚᱨ ᱚᱸᱰᱮ ᱚᱱᱠᱟ ᱵᱷᱟᱵᱛᱮ ᱫᱚᱢ ᱠᱷᱚᱵᱚᱨ ᱵᱟᱭ ᱮᱢ ᱫᱟᱲᱮᱭᱟᱜ ᱠᱟᱱᱟ᱾ ᱛᱟᱦᱞᱮ ᱱᱚᱝᱠᱟ ᱠᱟᱛᱮ ᱦᱚᱸ ᱠᱤᱱᱛᱩ ᱟᱵᱚ ᱢᱟᱱᱮ ᱟᱢᱫᱟ ᱥᱮᱱ ᱠᱷᱚᱱ ᱢᱟᱱᱮ ᱡᱚᱨᱡᱚᱨᱤᱛᱚ ᱢᱮᱱᱟᱜ ᱵᱚᱱᱟ᱾ ᱱᱚᱣᱟ ᱠᱚ ᱪᱤᱠᱟ ᱠᱟᱛᱮ ᱟᱵᱚ ᱵᱚᱱ ᱢᱟᱱᱮ ᱪᱤᱱᱛᱟᱹ ᱵᱷᱟᱵᱽᱱᱟᱭᱟ᱾ ᱱᱚᱜᱼᱚᱭ ᱧᱮᱞ ᱮᱱᱟ, ᱟᱵᱚ ᱵᱮᱥᱤ ᱥᱟᱺᱜᱤᱧ ᱵᱟᱝ ᱪᱟᱞᱟᱜ ᱦᱩᱭᱩᱜᱼᱟ᱾ ᱱᱚᱣᱟ ᱱᱮᱯᱟᱞᱤ ᱠᱚᱣᱟᱜ ᱡᱟᱦᱟᱸ ᱛᱤᱱᱟᱹᱜ ᱱᱤᱛ ᱯᱚᱨᱡᱚᱱᱛᱚ ᱚᱱᱠᱟ ᱵᱟᱹᱲᱤᱡ ᱨᱤᱯᱳᱨᱴ ᱵᱟᱝ ᱟᱸᱡᱚᱢᱚᱜ ᱠᱟᱱᱟ᱾ ᱚᱛᱷᱚᱪᱚ ᱮᱠᱵᱟᱨ ᱫᱟᱨᱡᱤᱞᱤᱝ ᱮᱨᱤᱭᱟ ᱢᱤᱫᱴᱮᱱ ᱠᱚᱢᱤ ᱮᱨᱤᱭᱟ ᱨᱮ ᱩᱱᱠᱩᱣᱟᱜ ᱡᱟᱦᱟᱸ ᱥᱮᱪᱮᱫ ᱩᱱᱠᱩ ᱞᱮᱠᱟᱛᱮ ᱠᱚ ᱪᱟᱞᱟᱣ ᱤᱫᱤᱭᱮᱫᱟ᱾ ᱠᱤᱱᱛᱩ ᱟᱵᱚ ᱱᱚᱰᱮ ᱩᱱᱟᱹᱜ ᱜᱟᱱ ᱥᱟᱱᱛᱟᱲ ᱯᱨᱟᱭ ᱥᱟᱵ ᱠᱟᱜ ᱢᱮ ᱱᱤᱛᱚᱜ 2025 ᱨᱮ 1 ᱠᱳᱴᱤ ᱪᱮᱛᱟᱱ ᱵᱚᱱ ᱦᱩᱭᱮᱱᱟ᱾ ᱵᱚᱨᱥᱚ ᱨᱮ ᱯᱚᱥᱪᱤᱢ ᱵᱚᱝᱜᱚ ᱨᱮ ᱟᱵᱚ ᱯᱨᱟᱭ ᱥᱟᱵ ᱠᱟᱜ ᱢᱮ 2011 ᱨᱮ 26 ᱞᱟᱠᱷ, ᱱᱤᱛᱚᱜ 35 ᱞᱟᱠᱷ ᱪᱮᱛᱟᱱ᱾ ᱛᱟᱦᱞᱮ ᱩᱱᱟᱹᱜ ᱜᱟᱱ ᱦᱚᱲ ᱟᱵᱚ ᱱᱩᱠᱩ ᱠᱤᱪᱷᱩ ᱜᱟᱱ ᱜᱤᱫᱽᱨᱟᱹ, ᱟᱵᱚ ᱯᱨᱟᱭ 570 ᱡᱚᱱ ᱜᱤᱫᱽᱨᱟᱹ ᱟᱵᱚ ᱠᱤᱱᱛᱩ ᱱᱩᱠᱩ ᱟᱵᱚ ᱚᱱᱠᱟᱱ ᱛᱮ ᱨᱤᱞᱤᱯ ᱵᱟᱵᱚᱱ ᱮᱢ ᱫᱟᱲᱮᱭᱟᱠᱚ ᱠᱟᱱᱟ, ᱥᱟᱯᱳᱨᱴ ᱵᱟᱵᱚᱱ ᱮᱢ ᱫᱟᱲᱮᱭᱟᱠᱚ ᱠᱟᱱᱟ᱾ ᱱᱚᱝᱠᱟ ᱦᱚᱸ ᱧᱮᱞ ᱟᱠᱟᱱᱟ, ᱡᱟᱦᱟᱸ ᱛᱤᱱᱟᱹᱜ ᱟᱵᱚᱣᱟᱜ ᱢᱟᱫᱽᱫᱷᱚᱢᱤᱠ ᱯᱚᱨᱤᱠᱠᱷᱟ ᱠᱚ ᱮᱢ ᱮᱫᱟ, ᱟᱵᱚᱨᱮᱱ ᱜᱟᱛᱮ ᱜᱟᱶᱛᱟ ᱠᱚ, ᱟᱵᱚᱨᱮᱱ ᱢᱟᱫᱽᱫᱷᱚᱢᱤᱠ ᱠᱮᱱᱰᱤᱰᱮᱴ ᱥᱟᱶᱛᱮ ᱡᱮ ᱥᱟᱯᱲᱟᱣ ᱠᱚ ᱦᱩᱭᱩᱜᱼᱟ, ᱡᱮ ᱵᱟᱝ ᱱᱩᱠᱩ ᱜᱤᱫᱽᱨᱟᱹ, ᱱᱩᱠᱩ ᱟᱵᱚᱨᱮᱱ ᱵᱷᱚᱵᱤᱥᱥᱚᱛ, ᱦᱟᱯᱮᱱ ᱫᱤᱱ ᱨᱮ ᱱᱩᱠᱩ ᱢᱤᱫᱴᱮᱱ ᱢᱤᱰᱤᱭᱟᱢ ᱠᱚ ᱦᱟᱨᱟ ᱵᱩᱨᱩ ᱤᱫᱤᱭᱮᱫᱟ᱾ ᱱᱤᱛ ᱯᱚᱨᱡᱚᱱᱛᱚ ᱚᱱᱠᱟ ᱫᱚ ᱟᱵᱚ ᱠᱳᱱᱳ ᱥᱳᱥᱟᱞ ᱢᱤᱰᱤᱭᱟ ᱨᱮ ᱵᱟᱵᱚᱱ ᱧᱮᱞ ᱧᱟᱢ ᱞᱮᱫᱟ᱾ ᱩᱱᱟᱹᱜ ᱜᱟᱱ ᱛᱮᱦᱮᱧ ᱥᱟᱵ ᱠᱟᱜ ᱢᱮ ᱯᱨᱟᱭ 20 ᱜᱟᱱ 25 ᱥᱚᱝᱜᱚᱴᱷᱚᱱ ᱢᱮᱱᱟᱜ ᱟᱠᱟᱫ ᱠᱚᱣᱟ, ᱡᱮ ᱚᱠᱟ ᱥᱚᱝᱜᱚᱴᱷᱚᱱ ᱪᱟᱞᱟᱣ ᱠᱟᱛᱮ ᱟᱵᱚᱨᱮᱱ ᱢᱟᱫᱽᱫᱷᱚᱢᱤᱠ ᱠᱮᱱᱰᱤᱰᱮᱴ ᱠᱚ ᱥᱟᱨᱦᱟᱣ ᱠᱚ ᱢᱟ ᱵᱟᱹᱵᱩ ᱱᱟᱯᱟᱭ ᱛᱟᱭᱚᱢ ᱠᱷᱚᱱ᱾ ᱮᱠᱟᱞ, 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 ᱮᱠᱟᱞ ᱜᱮ ᱥᱟᱱᱟᱢ ᱜᱚᱢᱠᱮ ᱠᱚᱜᱮ ᱟᱹᱰᱤ ᱟᱹᱰᱤ ᱥᱟᱨᱦᱟᱣ᱾ ᱟᱨ ᱡᱟᱦᱟᱸᱭ ᱠᱚᱯᱮ ᱱᱚᱣᱟ ᱯᱮ ᱧᱮᱞᱮᱫ ᱛᱟᱵᱚᱱᱟ, ᱩᱱᱠᱩ ᱠᱚᱴᱷᱮᱱ ᱱᱮᱦᱚᱨ ᱦᱩᱭᱩᱜ ᱠᱟᱱᱟ ᱡᱮ ᱟᱵᱚ ᱪᱮᱛᱟᱱ ᱨᱮ ᱡᱟᱦᱟᱸ ᱵᱟᱹᱲᱤᱡ ᱦᱩᱭᱩᱜ ᱠᱟᱱᱟ, ᱚᱱᱟ ᱠᱚ ᱥᱟᱨᱟ ᱜᱷᱟᱹᱲᱤᱡ ᱜᱮ ᱫᱟ ᱦᱩᱞ ᱱᱤᱭᱩᱡᱽ ᱮ ᱪᱮᱥᱴᱟᱭᱮᱫᱟ ᱡᱮ ᱱᱚᱣᱟ ᱠᱚᱵᱚᱱ ᱯᱨᱚᱛᱤᱵᱟᱫ ᱢᱟ, ᱟᱵᱚ ᱵᱚᱱ ᱪᱮᱸᱜᱷᱟᱜ ᱢᱟ, ᱜᱟᱨᱡᱮᱱ ᱠᱚᱠᱚ ᱪᱮᱸᱜᱷᱟᱜ ᱛᱟᱵᱚᱱ ᱢᱟ, ᱥᱟᱶᱛᱟ ᱥᱩᱥᱟᱹᱨᱤᱭᱟᱹ ᱠᱚᱦᱚᱸ ᱠᱚ ᱪᱮᱸᱜᱷᱟᱜᱼᱟ, ᱡᱟᱦᱟᱸ ᱠᱚᱨᱮ ᱮᱛᱚᱢ ᱠᱚᱸᱭᱮ ᱦᱩᱭ ᱜᱮ ᱫᱟᱲᱮᱭᱟᱜ ᱛᱟᱵᱚᱱᱟ᱾ ᱟᱨ ᱟᱵᱚᱣᱟᱜ ᱢᱤᱰᱤᱭᱟᱢ, ᱥᱟᱱᱛᱟᱲᱤ ᱢᱤᱰᱤᱭᱟᱢ ᱛᱮ ᱡᱟᱦᱟᱸ ᱠᱚ ᱵᱳᱨᱰ ᱛᱳᱨᱰ ᱠᱚ ᱵᱮᱱᱟᱜ ᱢᱟ, ᱟᱨ ᱟᱵᱚᱨᱮᱱ ᱜᱤᱫᱽᱨᱟᱹ ᱴᱷᱤᱠ ᱴᱷᱟᱠ ᱵᱷᱟᱵᱛᱮ ᱡᱟᱦᱟᱸᱭ ᱠᱚᱠᱚ ᱮᱠᱡᱟᱢ ᱠᱚᱠᱚ ᱮᱢ ᱮᱫᱟ, ᱠᱚᱥᱪᱟᱱ ᱯᱮᱯᱟᱨ ᱠᱚ ᱥᱮ ᱵᱳᱭ ᱠᱚ, ᱯᱚᱛᱚᱵ ᱠᱚ, ᱯᱩᱛᱷᱤ ᱠᱚ, ᱥᱟᱱᱟᱢ ᱠᱚ ᱴᱷᱤᱠ ᱴᱷᱟᱠ ᱵᱷᱟᱵᱛᱮ ᱟᱵᱚᱨᱮᱱ ᱜᱤᱫᱽᱨᱟᱹ ᱠᱚᱠᱚ ᱧᱟᱢ ᱢᱟ᱾ ᱥᱚᱨᱠᱟᱨ ᱠᱚᱦᱚᱸ ᱱᱤᱭᱟᱹ ᱱᱮᱦᱚᱨ ᱦᱩᱭᱩᱜ ᱠᱟᱱᱟ, ᱟᱨ ᱟᱵᱚᱨᱮᱱ ᱱᱮᱛᱟ ᱢᱚᱱᱛᱨᱤ ᱠᱚᱦᱚᱸ ᱪᱚᱴ ᱛᱤ ᱩᱱᱠᱩ ᱴᱷᱮᱱ ᱱᱮᱦᱚᱨ ᱦᱩᱭᱩᱜ ᱠᱟᱱᱟ ᱡᱮ ᱟᱯᱮ ᱠᱟᱹᱴᱤᱡ ᱢᱮᱫ ᱞᱩᱛᱩᱨᱟᱜ ᱛᱟᱵᱚᱱ ᱯᱮ᱾ ᱜᱚᱢᱠᱮ, ᱟᱹᱰᱤ ᱟᱹᱰᱤ ᱥᱟᱨᱦᱟᱣ ᱟᱨ ᱢᱟᱱᱚᱛ ᱡᱚᱦᱟᱨ ᱤᱧ ᱵᱟᱲᱟᱭ ᱦᱚᱪᱚᱭᱮᱫ ᱯᱮᱭᱟ ᱫᱟ ᱦᱩᱞ ᱱᱤᱭᱩᱡᱽ ᱨᱮ ᱩᱱ ᱜᱷᱟᱹᱲᱤᱡ ᱚᱠᱛᱚ ᱮᱢ ᱠᱷᱟᱹᱛᱤᱨ ᱛᱮ᱾ ᱢᱟ ᱮᱱᱠᱷᱟᱱ ᱛᱮᱦᱮᱧ ᱞᱮᱠᱟ ᱫᱚᱵᱚᱱ ᱢᱩᱪᱟᱹᱫᱟ᱾ ᱥᱟᱱᱟᱢ ᱠᱚ ᱢᱩᱪᱟᱹᱫ ᱨᱮ ᱡᱚᱦᱟᱨ ᱜᱮ᱾